ᱠᱚ ᱨᱮᱡᱮᱫ ᱠᱚᱣᱟ ᱠᱚ, ᱜᱚᱡᱮᱫ ᱠᱚᱣᱟ ᱠᱚ᱾ 2 ᱞᱟᱠᱷ ᱠᱩᱲᱤ ᱟᱨ ᱥᱟᱱᱛᱟᱲ ᱠᱩᱲᱤ ᱠᱚ ᱟᱹᱠᱷᱨᱤᱧ ᱮᱱᱟ᱾ ᱟᱨ ᱩᱭᱦᱟᱹᱨ, ᱱᱚᱣᱟ ᱫᱚ ᱵᱟᱝᱜᱟᱞ ᱨᱟᱡᱽ ᱠᱟᱱᱟ, ᱵᱟᱝᱜᱟᱞᱤ ᱠᱚᱣᱟᱜ ᱨᱟᱡᱽ ᱠᱟᱱᱟ᱾ ᱵᱟᱝᱜᱟᱞᱤ ᱵᱷᱟᱥᱟ ᱛᱮᱜᱮ ᱪᱟᱞᱟᱜᱼᱟ ᱚᱞᱚᱜ ᱯᱟᱲᱦᱟᱜ, ᱵᱟᱝᱜᱟᱞᱤ ᱵᱷᱟᱥᱟ ᱛᱮᱜᱮ ᱥᱚᱨᱠᱟᱨᱤ ᱠᱟᱹᱢᱤ ᱦᱩᱭᱩᱜᱼᱟ, ᱵᱟᱝᱜᱟᱞᱤ ᱵᱷᱟᱥᱟ ᱛᱮᱜᱮ ᱱᱚᱠᱨᱤ ᱧᱟᱢᱟ᱾ ᱱᱚᱣᱟ ᱵᱟᱝᱜᱟᱞ ᱨᱮᱜᱮ ᱡᱩᱫᱤ ᱵᱟᱝᱜᱟᱞᱤ ᱠᱚ ᱢᱟᱹᱞᱤᱠ ᱡᱟᱭᱜᱟ ᱨᱮ ᱚᱠᱚᱭ ᱠᱚ ᱞᱮᱠᱟ ᱠᱚ ᱥᱟᱡᱟᱜᱼᱟ, ᱵᱟᱝᱜᱟᱞᱤ ᱜᱮᱠᱚ ᱫᱟᱞ ᱦᱚᱪᱚᱜᱼᱟ, ᱫᱟᱞ ᱠᱩᱴᱩᱢ ᱠᱟᱛᱮ ᱠᱚ ᱞᱟᱜᱟ ᱠᱚᱣᱟ, ᱤᱱᱟᱹᱠᱷᱟᱱ ᱵᱟᱝᱜᱟᱞᱤ ᱠᱚᱣᱟᱜ ᱫᱤᱥᱚᱢ ᱨᱮ ᱤᱡᱽᱡᱚᱛ ᱪᱟᱵᱟᱜᱼᱟ᱾ ᱛᱚ ᱵᱟᱝᱜᱟᱞᱤ ᱠᱚᱣᱟᱜ ᱵᱟᱝᱜᱟᱞ ᱞᱮᱠᱟ ᱟᱵᱚ ᱟᱹᱫᱤᱵᱟᱹᱥᱤ ᱠᱚᱫᱚ ᱡᱷᱟᱲᱠᱷᱚᱸᱰ ᱵᱚ ᱧᱟᱢ ᱟᱠᱟᱫ᱾ 21 ᱥᱟᱞ ᱦᱩᱭᱮᱱᱟ, ᱡᱷᱟᱲᱠᱷᱚᱸᱰ ᱨᱮᱦᱚᱸ ᱟᱹᱫᱤᱵᱟᱹᱥᱤ ᱫᱚ ᱱᱚᱣᱟ ᱜᱮ ᱵᱟᱭ ᱵᱟᱰᱟᱭᱟ ᱡᱮ ᱱᱚᱣᱟ ᱫᱚ ᱟᱵᱚᱣᱟᱜ ᱨᱟᱡᱽ ᱠᱟᱱᱟ, ᱱᱚᱰᱮ ᱫᱚ ᱟᱵᱚ ᱢᱟᱹᱞᱤᱠ ᱵᱮᱱᱟᱜ ᱫᱚᱨᱠᱟᱨ᱾ ᱩᱱᱤ ᱫᱚ ᱱᱤᱛ ᱦᱚᱸ ᱦᱟᱺᱰᱤ ᱯᱟᱹᱣᱨᱟᱹ ᱧᱩ ᱠᱟᱛᱮ ᱫᱟᱞᱯᱟᱥ ᱫᱟᱬᱟᱱᱮ ᱠᱟᱱᱟ᱾ ᱚᱞᱚᱜ ᱯᱟᱲᱦᱟᱜ ᱜᱤᱫᱽᱨᱟᱹ ᱠᱷᱟᱹᱞᱤ ᱵᱚᱞ ᱠᱚ ᱮᱱᱮᱡ ᱮᱫᱟ, ᱟᱨ ᱫᱤᱠᱩ ᱠᱚ ᱯᱩᱨᱟᱹ ᱯᱩᱞᱤᱥ ᱨᱮᱭᱟᱜ ᱱᱚᱠᱨᱤ, ᱚᱯᱷᱤᱥ ᱨᱮᱭᱟᱜ, ᱢᱟᱥᱴᱚᱨ ᱨᱮᱭᱟᱜ, ᱯᱷᱚᱨᱮᱥᱴ ᱜᱟᱨᱰ ᱨᱮᱭᱟᱜ, ᱠᱞᱟᱨᱠ, ᱪᱟᱯᱨᱟᱥᱤ, ᱫᱟᱨᱳᱜᱟ, ᱯᱩᱨᱟᱹ ᱵᱤᱦᱟᱨ ᱨᱮᱱ ᱦᱚᱲ ᱦᱮᱡ ᱠᱟᱛᱮ ᱠᱚ ᱵᱚᱞᱚᱱ ᱠᱟᱱᱟ᱾ ᱟᱨ ᱟᱵᱚᱨᱮᱱ ᱠᱚᱲᱟ ᱠᱩᱲᱤ ᱫᱚ ᱚᱞ ᱯᱟᱲᱦᱟᱣ ᱠᱟᱛᱮ ᱦᱚᱸ ᱮᱱᱮᱡ ᱢᱮ, ᱥᱮᱨᱮᱧ ᱢᱮ, ᱨᱟᱹᱥᱠᱟᱹ ᱨᱚᱢᱚᱡᱽ ᱨᱮᱜᱮ ᱛᱟᱦᱮᱱᱟ᱾ ᱟᱨ ᱫᱤᱠᱩ ᱯᱩᱞᱤᱥ ᱦᱮᱡ ᱠᱟᱛᱮ ᱴᱷᱚᱠᱟᱣ ᱮᱱᱟ᱾ ᱟᱫᱚ ᱟᱵᱚ ᱫᱚ ᱡᱟᱱᱣᱟᱨ ᱞᱮᱠᱟᱱ ᱦᱚᱲ ᱠᱚ, ᱠᱟᱛᱷᱟ ᱜᱮ ᱵᱟᱵᱚ ᱵᱩᱡᱷᱟᱹᱣᱟ, ᱠᱟᱛᱷᱟ ᱜᱮ ᱵᱟᱵᱚ ᱪᱮᱫᱚᱜᱼᱟ᱾ ᱤᱧ ᱟᱯᱮᱧ ᱵᱩᱡᱷᱟᱹᱣᱮᱫ ᱯᱮ ᱛᱟᱦᱮᱸᱫ, ᱱᱚᱰᱮ 100 ᱟᱹᱛᱩ ᱨᱤᱱ ᱦᱚᱲ ᱢᱮᱱᱟᱜ ᱠᱚᱣᱟ ᱥᱟᱱᱛᱟᱞᱤᱭᱟᱹ ᱥᱩᱨ ᱠᱚᱨᱮ᱾ 100 ᱟᱹᱛᱩ ᱨᱤᱱ ᱢᱟᱹᱡᱷᱤ ᱦᱟᱲᱟᱢ ᱦᱩᱱᱟᱹᱝ ᱠᱚ ᱵᱤᱪᱟᱹᱨ ᱠᱮᱭᱟ, ᱟᱹᱛᱩ ᱨᱤᱱ ᱦᱚᱲ ᱠᱚ ᱵᱤᱪᱟᱹᱨ ᱠᱮᱭᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱡᱩᱫᱤ ᱵᱟᱵᱚ ᱵᱟᱧᱪᱟᱣᱟ, ᱤᱱᱟᱹᱠᱷᱟᱱ ᱜᱚᱡ ᱵᱚᱣᱟ ᱠᱚ, ᱨᱮᱡᱚᱜ ᱵᱚᱣᱟ ᱠᱚ᱾ ᱟᱯᱮ ᱱᱚᱣᱟ ᱩᱫᱟᱦᱚᱨᱚᱱ ᱮᱢ ᱠᱟᱛᱮ ᱠᱟᱹᱴᱤᱡ ᱤᱧ ᱵᱩᱡᱷᱟᱹᱣ ᱯᱮᱭᱟ᱾ ᱢᱟᱱ ᱞᱤᱭᱟ ᱢᱤᱫᱴᱟᱝ ᱟᱹᱛᱩ ᱨᱤᱱ ᱡᱮᱛᱮ ᱦᱚᱲ ᱦᱤᱱᱫᱩ ᱵᱟᱠᱷᱟᱱ ᱠᱷᱨᱤᱥᱴᱟᱱ ᱠᱚ ᱵᱮᱱᱟᱣ ᱮᱱᱟ᱾ ᱟᱞᱚᱯᱮ ᱟᱹᱲᱤᱥᱚᱜᱼᱟ, ᱚᱠᱚᱭ ᱠᱚ ᱠᱷᱨᱤᱥᱴᱟᱱ ᱟᱨ ᱦᱤᱱᱫᱩ ᱟᱠᱟᱱᱟ ᱯᱮ᱾ ᱟᱹᱛᱩ ᱨᱤᱱ ᱡᱮᱛᱮ ᱦᱚᱲ ᱠᱚ ᱠᱷᱨᱤᱥᱴᱟᱱ ᱞᱮᱱᱠᱷᱟᱱ, ᱡᱟᱦᱮᱨ ᱛᱷᱟᱱ ᱡᱩᱫᱤ ᱟᱹᱛᱩ ᱨᱮ ᱢᱮᱱᱟᱜᱼᱟ, ᱚᱸᱰᱮ ᱚᱠᱚᱭ ᱥᱮᱱᱚᱜᱼᱟ? ᱡᱮᱛᱮ ᱠᱚ ᱠᱷᱨᱤᱥᱴᱟᱱ ᱮᱱᱟ᱾ ᱤᱱᱟᱹᱠᱷᱟᱱ ᱡᱟᱦᱮᱨ ᱨᱮᱜᱮ ᱜᱤᱨᱡᱟᱹ ᱪᱮ ᱪᱟᱨᱪ ᱵᱮᱱᱟᱜᱼᱟ᱾ ᱟᱨ ᱢᱟᱹᱡᱷᱤ ᱦᱟᱲᱟᱢ, ᱱᱟᱭᱠᱮ ᱦᱟᱲᱟᱢ ᱫᱚ ᱚᱠᱚᱭ ᱯᱩᱪᱷᱟᱹᱣᱮᱭᱟ? ᱩᱱᱠᱩ ᱵᱚᱸᱜᱟ ᱦᱚᱸᱭ ᱵᱚᱫᱚᱞ ᱞᱮᱱᱟ, ᱵᱚᱸᱜᱟᱭᱤᱡ ᱦᱚᱸᱭ ᱵᱚᱫᱚᱞᱚᱜᱼᱟ᱾ ᱯᱷᱟᱫᱟᱨ, ᱵᱤᱥᱚᱯ, ᱯᱟᱥᱴᱟᱨ, ᱥᱤᱥᱴᱟᱨ ᱠᱚ ᱦᱤᱡᱩᱜᱼᱟ᱾ ᱛᱚ ᱩᱭᱦᱟᱹᱨ ᱯᱮ, ᱢᱤᱫᱴᱮᱱ ᱢᱟᱹᱡᱷᱤ ᱦᱟᱲᱟᱢ ᱦᱚᱸᱭ ᱜᱩᱡᱩᱜᱼᱟ, ᱱᱟᱭᱠᱮ ᱦᱚᱸᱭ ᱟᱫᱚᱜᱼᱟ, ᱡᱟᱦᱮᱨ ᱛᱷᱟᱱ, ᱢᱟᱹᱡᱷᱤ ᱛᱷᱟᱱ ᱦᱚᱸ ᱪᱟᱵᱟᱜᱼᱟ᱾ ᱛᱚ ᱫᱷᱚᱨᱚᱢ ᱵᱚ ᱟᱫ ᱠᱟᱜᱼᱟ ᱢᱟᱱᱮ ᱟᱵᱚᱨᱮᱱ ᱵᱚᱸᱜᱟ ᱵᱩᱨᱩ ᱠᱚ ᱵᱚᱫᱚᱞᱚᱜᱼᱟ᱾ ᱫᱷᱚᱨᱚᱢᱮᱢ ᱵᱚᱫᱚᱞ ᱠᱮᱜᱼᱟ ᱢᱟᱱᱮ ᱵᱚᱸᱜᱟ ᱵᱩᱨᱩ ᱠᱚ ᱵᱚᱫᱚᱞᱚᱜᱼᱟ᱾ ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱟᱢᱟᱜ ᱵᱚᱦᱚᱜ ᱵᱚᱫᱚᱞᱚᱜᱼᱟ, ᱩᱭᱦᱟᱹᱨ ᱵᱚᱫᱚᱞᱚᱜᱼᱟ᱾ ᱢᱩᱥᱚᱞᱢᱟᱱ ᱟᱠᱟᱱ ᱠᱷᱟᱱ ᱯᱮ ᱠᱚᱲᱟ ᱠᱚ ᱡᱮᱛᱮ ᱜᱩᱪᱩ ᱦᱟᱨᱟᱢᱤ᱾ ᱧᱮᱞ ᱟᱠᱟᱫ ᱠᱚᱣᱟ ᱥᱮ ᱢᱩᱥᱚᱞᱢᱟᱱ? ᱱᱚᱣᱟ ᱠᱚᱨᱮ ᱢᱟ ᱜᱚᱴᱟ ᱢᱩᱥᱚᱞᱢᱟᱱ ᱢᱮᱱᱟᱜ ᱠᱚᱣᱟ᱾ ᱡᱮᱛᱮ ᱜᱩᱪᱩ ᱠᱚ ᱦᱟᱨᱟ ᱠᱟᱜᱼᱟ᱾ ᱟᱨᱦᱚᱸ ᱧᱩᱛᱩᱢ ᱛᱟᱯᱮ ᱪᱮᱫ ᱠᱚᱪᱚᱭ, ᱢᱟᱱᱞᱤᱭᱟ ᱢᱳᱦᱚᱱ ᱦᱟᱸᱥᱫᱟ, ᱩᱱᱤ ᱢᱩᱥᱚᱞᱢᱟᱱ ᱢᱮᱱᱟᱭ, ᱤᱱᱟᱹ ᱠᱷᱟᱱ ᱠᱚ ᱧᱩᱛᱩᱢᱮᱭᱟ ᱥᱟᱢᱥᱩᱫᱫᱤᱱ ᱦᱟᱸᱥᱫᱟ᱾ ᱧᱩᱛᱩᱢᱮᱭᱟ ᱪᱮ ᱠᱚ ᱵᱟᱝ? ᱚᱠᱚᱭ ᱪᱚ ᱤᱥᱞᱟᱢᱩᱫᱫᱤᱱ ᱴᱩᱰᱩ ᱠᱚ ᱢᱮᱛᱟᱭᱟ᱾ ᱟᱫᱚ ᱧᱩᱛᱩᱢ ᱦᱚᱸᱭ ᱵᱚᱫᱚᱞ ᱢᱮᱭᱟ, ᱜᱩᱪᱩ ᱦᱚᱸᱭ ᱞᱟᱜᱟᱣ ᱟᱢᱟ, ᱟᱨᱦᱚᱸ ᱞᱩᱝᱜᱤ ᱞᱟᱜᱟᱣ ᱟᱢᱟ, ᱟᱨᱦᱚᱸ ᱯᱩᱱ ᱴᱩᱯᱤ, ᱟᱨ ᱠᱩᱲᱤ ᱠᱚᱫᱚ ᱵᱩᱨᱠᱷᱟ, ᱦᱮᱸᱫᱮᱭᱟᱜ ᱠᱚ ᱦᱚᱨᱚᱜ ᱠᱟᱜᱼᱟ ᱛᱚ ᱵᱚᱨᱟ ᱞᱮᱠᱟ᱾ ᱟᱯᱮ ᱵᱩᱨᱠᱷᱟ ᱯᱮ ᱞᱟᱜᱟᱣᱟ ᱢᱟᱥᱮ? ᱟᱫᱚ ᱤᱧᱟᱹᱜ ᱢᱮᱱ ᱨᱮᱭᱟᱜ, ᱦᱤᱱᱫᱩ ᱵᱚ ᱵᱮᱱᱟᱣ ᱞᱮᱱᱠᱷᱟᱱ ᱡᱟᱦᱮᱨ ᱨᱮ ᱢᱚᱱᱫᱤᱨ ᱠᱚ ᱵᱮᱱᱟᱣᱟ, ᱵᱚᱸᱜᱟᱭᱤᱡ ᱵᱟᱵᱲᱮ ᱪᱮ ᱯᱚᱱᱰᱤᱛᱮ ᱦᱤᱡᱩᱜᱼᱟ, ᱜᱷᱟᱱᱴᱤ ᱥᱟᱰᱮᱭᱟ ᱴᱷᱮᱲᱮᱝ ᱴᱷᱮᱲᱮᱝ᱾ ᱟᱨ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱵᱷᱮᱜᱟᱨ ᱛᱮ ᱦᱩᱭᱩᱜᱼᱟ ᱩᱱᱠᱩᱣᱟᱜ ᱞᱮᱠᱟ᱾ ᱟᱫᱚ ᱟᱵᱚ ᱵᱚ ᱟᱹᱫᱤᱵᱟᱹᱥᱤ ᱠᱟᱱᱟ᱾ ᱛᱮᱦᱮᱧ ᱟᱵᱚᱣᱟᱜ ᱫᱷᱚᱨᱚᱢ ᱜᱩᱡᱩᱜ ᱠᱟᱱᱟ᱾ ᱟᱵᱚᱨᱮᱱ ᱥᱟᱸᱜᱮ ᱦᱚᱲ ᱠᱚ ᱦᱤᱱᱫᱩᱜ ᱠᱟᱱᱟ, ᱠᱷᱨᱤᱥᱴᱟᱱᱚᱜ ᱠᱟᱱᱟ, ᱢᱩᱥᱚᱞᱢᱟᱱᱚᱜ ᱠᱟᱱᱟ᱾ ᱢᱮᱱᱠᱷᱟᱱ ᱟᱵᱚ ᱟᱹᱛᱩ ᱨᱮᱱ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱫᱚᱠᱚ ᱛᱷᱤᱨ ᱟᱠᱟᱱᱟ᱾ ᱟᱵᱚ ᱱᱤᱛ ᱵᱷᱟᱨᱚᱛ ᱫᱤᱥᱚᱢ, ᱵᱷᱟᱨᱚᱛ ᱥᱚᱨᱠᱟᱨ ᱫᱚ ᱫᱷᱚᱨᱚᱢ ᱨᱮᱭᱟᱜ ᱱᱚᱢᱵᱚᱨ ᱵᱟᱭ ᱮᱢ ᱟᱠᱟᱣᱟᱫ ᱵᱚᱣᱟ᱾ ᱟᱵᱚᱣᱟᱜ ᱞᱟᱭᱥᱮᱱᱥ ᱵᱟᱹᱱᱩᱜᱼᱟ᱾ ᱱᱟᱣᱟ ᱢᱚᱴᱚᱨ ᱥᱟᱭᱠᱮᱞ ᱮᱢ ᱠᱤᱨᱤᱧ ᱠᱮᱜᱼᱟ, ᱱᱚᱢᱵᱚᱨ ᱛᱟᱢ ᱵᱟᱹᱱᱩᱜ, ᱠᱟᱜᱚᱡᱽ ᱦᱚᱸ ᱵᱟᱹᱱᱩᱜ᱾ ᱤᱱᱟᱹᱠᱷᱟᱱ ᱨᱳᱰ ᱨᱮᱢ ᱪᱟᱞᱟᱣ ᱡᱚᱠᱷᱚᱱ ᱯᱩᱞᱤᱥ ᱣᱟᱞᱟ ᱢᱮᱛᱟᱢᱟ, "ᱮᱭ, ᱨᱩᱠᱚ, ᱨᱩᱠᱚ, ᱛᱳᱢᱟᱫᱮᱨ ᱱᱚᱢᱵᱚᱨ ᱱᱟᱭ, ᱠᱟᱜᱚᱡᱽ ᱫᱮᱠᱷᱟᱣ, ᱠᱟᱜᱚᱡᱽ ᱱᱟᱭ, ᱪᱚᱞ ᱛᱷᱟᱱᱟ᱾" ᱛᱚ ᱟᱵᱚᱣᱟᱜ ᱫᱷᱚᱨᱚᱢ ᱫᱚ ᱥᱚᱨᱠᱟᱨ ᱟᱹᱣᱨᱤ ᱢᱟᱱᱟᱣᱟᱭ᱾ ᱟᱫᱚ ᱟᱹᱰᱤ ᱜᱟᱱ ᱠᱚ ᱢᱮᱱᱟ, "ᱜᱚᱢᱠᱮ, ᱟᱞᱮ ᱢᱟᱞᱮ ᱵᱚᱸᱜᱟᱭᱮᱫ ᱜᱮ ᱡᱟᱦᱮᱨ ᱛᱷᱟᱱ, ᱢᱟᱹᱡᱷᱤ ᱛᱷᱟᱱ ᱨᱮ, ᱟᱨ ᱫᱷᱚᱨᱚᱢ ᱢᱟᱱᱚᱛ ᱫᱚ ᱪᱮᱫ?" ᱟᱫᱚ ᱫᱷᱚᱨᱚᱢ ᱢᱟᱱᱚᱛ ᱨᱮᱭᱟᱜ ᱢᱟᱢᱞᱟ ᱢᱮᱱᱟᱜᱼᱟ᱾ ᱡᱮᱭᱥᱮ ᱟᱢ ᱚᱠᱟ ᱦᱟᱥᱟ ᱨᱮᱪᱚᱢ ᱥᱤᱭᱳᱜ ᱠᱟᱱᱟᱢ, ᱪᱟᱥᱮᱜᱼᱟ, ᱚᱸᱰᱮ ᱜᱮ ᱟᱨᱦᱚᱸ ᱢᱤᱫᱴᱟᱝ ᱦᱚᱲᱮ ᱢᱮᱱᱟ, "ᱤᱧ ᱦᱚᱸ ᱱᱚᱰᱮ ᱜᱤᱧ ᱪᱟᱥᱟ", ᱤᱱᱟᱹᱠᱷᱟᱱ ᱛᱷᱟᱱᱟ ᱯᱩᱞᱤᱥ ᱠᱮᱥ ᱦᱩᱭᱩᱜᱼᱟ᱾ ᱛᱷᱟᱱᱟ ᱣᱟᱞᱟᱭ ᱢᱮᱱᱟ, "ᱵᱷᱟᱭ, ᱫᱚᱞᱤᱞ ᱫᱮᱠᱷᱟᱣ᱾" ᱡᱟᱦᱟᱸᱭᱟᱜ ᱫᱚᱞᱤᱞ ᱛᱟᱦᱮᱱᱟ, ᱩᱱᱤ ᱜᱮᱥᱮ ᱚᱱᱟ ᱪᱟᱥ ᱨᱮᱭᱟᱜ ᱢᱟᱹᱞᱤᱠ ᱫᱚ᱾ ᱵᱤᱱᱟᱹ ᱫᱚᱞᱤᱞ ᱣᱟᱞᱟ ᱪᱮᱫ ᱞᱮᱠᱟᱨᱮ ᱪᱟᱥᱟᱭ? ᱚᱱᱠᱟ ᱜᱮᱢ ᱢᱮᱱᱟ, "ᱤᱧᱟᱹᱜ ᱧᱩᱛᱩᱢ আমি একজন সালখান মুর্মু, একজন আদিবাসী। ᱤᱱᱟᱹᱠᱷᱟᱱ ᱛᱷᱟᱱᱟ ᱯᱩᱞᱤᱥ ᱚᱱᱩᱥᱩᱪᱤᱛ ᱡᱚᱱᱚᱡᱟᱛᱤ ᱥᱟᱱᱛᱟᱲ ST certificate. ᱟᱫᱚ ᱚᱱᱠᱟ ᱜᱮ ᱟᱵᱚᱣᱟᱜ ᱫᱚ ᱫᱷᱚᱨᱚᱢ ᱨᱮᱭᱟᱜ ᱥᱟᱨᱴᱤᱯᱷᱤᱠᱮᱴ ᱵᱟᱹᱱᱩᱜ᱾ ᱦᱟᱥᱟ ᱠᱚ ᱨᱮᱡ ᱵᱚᱱ ᱠᱟᱱᱟ, ᱵᱷᱟᱥᱟ ᱠᱚ ᱨᱮᱡ ᱵᱚᱱ ᱠᱟᱱᱟ, ᱱᱚᱠᱨᱤ ᱠᱚ ᱨᱮᱡ ᱵᱚᱱ ᱠᱟᱱᱟ, ᱠᱩᱲᱤ ᱤᱡᱽᱡᱚᱛ ᱦᱚᱸᱠᱚ ᱨᱮᱡ ᱵᱚᱱ ᱠᱟᱱᱟ᱾ ᱪᱮᱫ ᱯᱮ ᱢᱮᱱᱮᱜᱼᱟ? ᱟᱵᱚ ᱡᱩᱢᱤᱫ ᱠᱟᱛᱮ ᱵᱟᱧᱪᱟᱜ ᱫᱚᱨᱠᱟᱨ ᱪᱮ ᱵᱟᱝᱜᱮ? ᱵᱟᱧᱪᱟᱜ ᱫᱚᱨᱠᱟᱨ ᱛᱚ᱾ ᱛᱚ ᱟᱯᱮ ᱡᱩᱢᱤᱫᱚᱜ ᱥᱟᱱᱟᱭᱮᱫ ᱯᱮᱭᱟ ᱪᱮ ᱵᱟᱝᱜᱮ? ᱥᱟᱱᱟ ᱜᱮᱛᱚ᱾ ᱛᱚ ᱟᱯᱮ ᱡᱩᱢᱤᱫ ᱞᱟᱹᱜᱤᱫ ᱜᱮ ᱤᱧ ᱟᱨ ᱤᱧᱤᱡ ᱚᱲᱟᱜ ᱦᱚᱲ ᱢᱮᱰᱟᱢ ᱥᱩᱢᱤᱛᱨᱟ ᱢᱩᱨᱢᱩ ᱱᱚᱜᱼᱚᱭ ᱫᱟᱬᱟ ᱟᱠᱟ ᱜᱮᱞᱤᱧ ᱛᱟᱦᱮᱱ ᱠᱟᱱᱟ ᱟᱹᱞᱤᱧ ᱫᱚ ᱯᱟᱸᱪ ᱨᱟᱡᱽ᱾ ᱞᱮᱠᱤᱱ ᱛᱟᱞᱟᱨᱮ ᱠᱚᱨᱳᱱᱟ ᱠᱚ ᱦᱮᱡ ᱮᱱᱛᱮ ᱟᱹᱰᱤ ᱞᱮᱠᱟᱱᱟᱜ ᱚᱥᱩᱵᱤᱫᱷᱟ ᱠᱚ ᱛᱟᱦᱮᱸ ᱠᱟᱱᱟ᱾ ᱞᱮᱠᱤᱱ 2 ᱛᱟᱹᱨᱤᱠᱷ ᱠᱷᱚᱡ, ᱛᱮᱦᱮᱧ 25 ᱛᱟᱹᱨᱤᱠᱷ ᱠᱟᱱᱟ, ᱫᱤᱱ ᱜᱮ ᱢᱤᱴᱤᱝ ᱨᱮᱞᱤᱧ ᱚᱰᱚᱠ ᱟᱠᱟᱱᱟ᱾ 3 ᱛᱟᱹᱨᱤᱠᱷ ᱦᱟᱹᱵᱤᱡ ᱟᱥᱟᱢ ᱰᱤᱵᱽᱨᱩᱜᱚᱲ ᱦᱟᱹᱵᱤᱡ ᱞᱤᱧ ᱥᱮᱱᱚᱜᱼᱟ᱾ ᱪᱮᱫ ᱞᱟᱹᱜᱤᱫ? ᱟᱹᱞᱤᱧ ᱰᱟᱠᱨᱟ ᱞᱤᱧ ᱮᱢ ᱟᱠᱟᱫᱼᱟ ᱟᱹᱫᱤᱵᱟᱹᱥᱤ ᱥᱮᱸᱜᱮᱞ ᱚᱵᱷᱤᱭᱟᱱᱟᱜ ᱢᱟᱫᱽᱫᱷᱚᱢ ᱛᱮ, ᱪᱮ 30 ᱡᱩᱱ ᱫᱤᱞᱞᱤ ᱪᱟᱞᱳ᱾ ᱪᱮᱫ ᱞᱟᱹᱜᱤᱫ? ᱥᱟᱨᱱᱟ ᱫᱷᱚᱨᱚᱢ ᱠᱳᱰ, ᱟᱹᱫᱤᱵᱟᱹᱥᱤ ᱠᱚᱣᱟᱜ ᱫᱷᱚᱨᱚᱢ, ᱡᱟᱦᱮᱨ ᱛᱷᱟᱱ, ᱢᱟᱹᱡᱷᱤ ᱛᱷᱟᱱ ᱨᱮ ᱵᱚᱸᱜᱟᱜ ᱦᱚᱲ ᱠᱚᱣᱟᱜ ᱫᱷᱚᱨᱚᱢ, ᱥᱟᱨᱱᱟ ᱫᱷᱚᱨᱚᱢ ᱧᱩᱛᱩᱢ ᱛᱮ ᱟᱞᱮ ᱢᱟᱱᱚᱛ ᱮᱢᱟᱞᱮ ᱢᱮ᱾ 30 ᱮᱯᱨᱤᱞ ᱨᱟᱸᱪᱤ ᱪᱟᱞᱳ, ᱡᱷᱟᱲᱠᱷᱚᱸᱰ ᱨᱮᱭᱟᱜ ᱨᱟᱡᱽᱫᱷᱟᱱᱤ ᱠᱳᱞᱠᱟᱛᱟ ᱞᱮᱠᱟ ᱨᱟᱸᱪᱤ, ᱚᱸᱰᱮ ᱡᱷᱟᱲᱠᱷᱚᱸᱰ ᱨᱮ ᱟᱵᱚᱣᱟᱜ ᱥᱟᱱᱛᱟᱞᱤ ᱯᱟᱹᱨᱥᱤ ᱟᱨ ᱚᱞᱪᱤᱠᱤ ᱯᱨᱚᱛᱷᱚᱢ ᱨᱟᱡᱽᱵᱷᱟᱥᱟ ᱵᱮᱱᱟᱣ ᱞᱟᱹᱜᱤᱫ᱾ ᱛᱚ ᱞᱟᱠᱷ ᱞᱟᱠᱷ ᱦᱚᱲ ᱫᱤᱞᱞᱤ ᱥᱮᱱᱚᱜ ᱫᱚᱨᱠᱟᱨ, ᱞᱟᱠᱷ ᱞᱟᱠᱷ ᱦᱚᱲ ᱨᱟᱸᱪᱤ ᱵᱚ ᱥᱮᱱᱚᱜᱼᱟ᱾ ᱟᱵᱚᱣᱟᱜ ᱦᱟᱥᱟ ᱟᱨ ᱵᱷᱟᱥᱟ ᱟᱨ ᱫᱷᱚᱨᱚᱢ ᱱᱚᱣᱟ ᱵᱟᱭ ᱵᱟᱧᱪᱟᱣ ᱞᱮᱱᱠᱷᱟᱱ ᱟᱵᱚ ᱫᱚᱵᱚ ᱜᱩᱡᱩᱜ ᱜᱮᱭᱟ, ᱟᱵᱚᱨᱮᱱ ᱜᱤᱫᱽᱨᱟᱹ ᱯᱤᱫᱽᱨᱟᱹ ᱵᱚ ᱴᱩᱣᱟᱹᱨ ᱚᱴᱚ ᱠᱟᱠᱚᱣᱟ᱾ ᱛᱚ ᱱᱚᱣᱟ ᱠᱟᱹᱢᱤ ᱞᱟᱹᱜᱤᱫ ᱮᱴᱟᱜ ᱥᱚᱝᱜᱚᱴᱷᱚᱱ, ᱮᱴᱟᱜ ᱯᱟᱨᱴᱤ, ᱮᱴᱟᱜ ᱱᱮᱛᱟ, ᱮᱴᱟᱜ ᱟᱹᱰᱤ ᱜᱟᱱ ᱡᱟᱦᱟᱸ ᱜᱮ ᱟᱹᱭᱩᱨᱤᱭᱟᱹ ᱢᱮᱱᱟᱜ ᱠᱚᱣᱟ, ᱩᱱᱠᱩ ᱫᱚ ᱱᱚᱣᱟ ᱠᱚᱫᱚ ᱵᱟᱠᱚ ᱠᱟᱹᱢᱤ ᱠᱟᱱᱟ᱾ ᱟᱯᱮᱭᱟᱜ ᱱᱚᱣᱟ ᱡᱤᱞᱟᱹ ᱪᱮ ᱵᱟᱝᱜᱟᱞ ᱨᱮ ᱟᱹᱰᱤ ᱥᱟᱸᱜᱮ ᱥᱟᱱᱛᱟᱲ ᱥᱚᱝᱜᱚᱴᱷᱚᱱ ᱢᱮᱱᱟᱜᱼᱟ, ᱩᱱᱠᱩ ᱫᱚ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱨᱮᱜᱮ ᱢᱮᱱᱟᱜ ᱠᱚᱣᱟ᱾ ᱦᱟᱺᱰᱤ ᱵᱟᱧᱪᱟᱣ ᱨᱮ ᱢᱮᱱᱟᱜ ᱠᱚᱣᱟ, ᱰᱟᱹᱱ ᱵᱟᱧᱪᱟᱣ ᱨᱮ ᱢᱮᱱᱟᱜ ᱠᱚᱣᱟ᱾ ᱟᱪᱪᱷᱟ, ᱱᱚᱛᱮ ᱰᱟᱹᱱ ᱢᱮᱱᱟᱜ ᱠᱚᱣᱟ ᱪᱮ ᱵᱟᱝ? ᱦᱮᱸ ᱪᱮ ᱵᱟᱝ ᱞᱟᱹᱭ ᱯᱮ? ᱤᱫᱩ ᱪᱚᱝ᱾ ᱤᱧ ᱱᱚᱣᱟ ᱵᱤᱥᱚᱭ ᱨᱮ ᱱᱟᱦᱟᱜ ᱛᱷᱚᱲᱟ ᱟᱯᱮᱧ ᱞᱟᱹᱭ ᱯᱮᱭᱟ᱾ ᱛᱚ ᱤᱧ ᱱᱚᱣᱟᱧ ᱞᱟᱹᱭ ᱠᱮᱜᱼᱟ ᱡᱮ ᱠᱳᱨᱳᱱᱟ ᱠᱷᱚᱡ ᱵᱟᱧᱪᱟᱜ ᱞᱟᱹᱜᱤᱫ ᱴᱤᱠᱟᱹ ᱵᱚ ᱦᱟᱛᱟᱣ ᱠᱮᱜᱼᱟ, ᱚᱱᱟᱜᱮ ᱨᱟᱱ᱾ ᱟᱹᱫᱤᱵᱟᱹᱥᱤ ᱜᱩᱡᱩᱜ ᱠᱷᱚᱡ ᱵᱟᱧᱪᱟᱜ ᱞᱟᱹᱜᱤᱫ ᱡᱩᱢᱤᱫᱚᱜ ᱟᱵᱚ, ᱱᱚᱣᱟ ᱜᱮ ᱠᱟᱱᱟ ᱨᱟᱱ᱾ ᱞᱮᱠᱤᱱ ᱡᱩᱢᱤᱫᱚᱜ ᱞᱟᱹᱜᱤᱫ ᱛᱮᱫᱚ ᱵᱟᱹᱲᱤᱡᱟᱜ ᱠᱚ ᱵᱟᱹᱜᱤ ᱦᱩᱭᱩᱜᱼᱟ, ᱵᱮᱥᱟᱜ ᱟᱯᱱᱟᱨ ᱦᱩᱭᱩᱜᱼᱟ, ᱛᱚᱵᱮ ᱮᱱᱟᱝ ᱵᱚ ᱡᱩᱢᱤᱫ ᱫᱟᱲᱮᱭᱟᱜᱼᱟ᱾ ᱟᱵᱚᱣᱟᱜ ᱥᱚᱢᱟᱡᱽ ᱨᱮ ᱥᱟᱸᱜᱮ ᱦᱚᱲ ᱫᱚ ᱱᱤᱛ ᱫᱚ ᱵᱚᱞ ᱮᱱᱮᱡ, ᱛᱟᱥ ᱮᱱᱮᱡ, ᱯᱟᱛᱟ ᱫᱟᱬᱟᱱ, ᱡᱟᱛᱨᱟ, ᱚᱨᱠᱮᱥᱴᱨᱟ, ᱚᱱᱟ ᱨᱮᱠᱚ ᱨᱟᱹᱥᱠᱟᱹᱜ ᱠᱟᱱᱟ᱾ ᱱᱚᱣᱟ ᱡᱩᱢᱤᱫᱚᱜ ᱨᱮᱫᱚ ᱨᱟᱹᱥᱠᱟᱹ ᱵᱟᱹᱱᱩᱜᱼᱟ᱾ ᱦᱟᱥᱟ ᱵᱷᱟᱥᱟ ᱡᱤᱛᱠᱟᱹᱨ ᱠᱟᱛᱷᱟ ᱨᱮᱫᱚ ᱨᱟᱹᱥᱠᱟᱹ ᱩᱱᱠᱩᱣᱟᱜ ᱫᱚ ᱵᱟᱝ ᱢᱮᱱᱟᱜᱼᱟ ᱱᱤᱛ ᱦᱟᱹᱵᱤᱡ᱾ ᱚᱱᱟ ᱵᱟᱠᱚ ᱪᱮᱫ ᱟᱠᱟᱫ, ᱟᱵᱚ ᱩᱱᱠᱩ ᱵᱟᱵᱚ ᱪᱮᱫ ᱟᱠᱟᱫ ᱠᱚᱣᱟ᱾ ᱟᱫᱚ ᱥᱟᱸᱜᱮ ᱦᱚᱲ ᱫᱚ ᱱᱤᱛ ᱫᱚ ᱵᱟᱨ ᱵᱷᱟᱜᱽ ᱨᱮᱵᱚ ᱦᱟᱹᱴᱤᱧ ᱟᱠᱟᱱᱟ᱾ ᱤᱧ ᱫᱩᱧ ᱢᱮᱱᱟ ᱵᱟᱨ ᱵᱷᱟᱜᱽ᱾ ᱢᱤᱫ ᱵᱷᱟᱜᱽ ᱨᱮᱫᱚ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱵᱮᱥ ᱟᱨ ᱵᱟᱹᱲᱤᱡ ᱵᱟᱠᱚ ᱥᱟᱞᱟ ᱫᱟᱲᱮᱭᱟᱜ ᱠᱟᱱᱟ, ᱧᱩᱛ ᱟᱨ ᱢᱟᱨᱥᱟᱞ ᱵᱟᱠᱚ ᱵᱤᱪᱟᱹᱨ ᱫᱟᱲᱮᱭᱟᱜ ᱠᱟᱱᱟ, ᱱᱮᱭᱟᱭ ᱟᱨ ᱚᱱᱱᱮᱭᱟᱭ ᱵᱟᱠᱚ ᱵᱤᱪᱟᱹᱨ ᱫᱟᱲᱮᱭᱟᱜ ᱠᱟᱱᱟ, ᱵᱤᱥ ᱵᱟᱹᱲᱤᱡ ᱥᱟᱞᱟᱜ ᱢᱮᱱᱟᱜ ᱠᱚᱣᱟ, ᱵᱤᱥ ᱥᱟᱞᱟᱜ ᱢᱮᱱᱟᱜ ᱠᱚᱣᱟ, ᱚᱱᱱᱮᱭᱟᱭ ᱥᱟᱞᱟᱜ ᱢᱮᱱᱟᱜ ᱠᱚᱣᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱵᱟᱹᱱᱩᱜ ᱠᱚᱣᱟ᱾ ᱠᱟᱨᱚᱱ ᱟᱞᱮ ᱫᱚᱞᱮ ᱢᱮᱱᱮᱜᱼᱟ ᱱᱚᱣᱟ ᱦᱟᱺᱰᱤ ᱯᱟᱹᱨᱣᱟᱹ ᱱᱤᱥᱟᱹ ᱵᱚ ᱵᱚᱱᱫᱚᱭᱟ᱾ ᱦᱟᱺᱰᱤ ᱯᱟᱹᱨᱣᱟᱹ ᱪᱚᱰᱚᱨ ᱧᱩᱛᱩᱢ ᱛᱮ ᱟᱵᱚᱨᱮᱱ ᱵᱚᱸᱜᱟ ᱵᱩᱨᱩ ᱦᱚᱸ ᱵᱟᱵᱚ ᱮᱲᱮ ᱠᱚᱣᱟ, ᱟᱵᱚ ᱦᱚᱸ ᱟᱞᱚ ᱵᱚ ᱵᱩᱞᱩᱜ ᱢᱟ, ᱮᱲᱮᱜ ᱢᱟ᱾ ᱟᱞᱮ ᱫᱚᱞᱮ ᱢᱮᱱᱟ ᱵᱮᱨᱮᱞ ᱫᱟᱜ ᱛᱮ ᱱᱚᱣᱟ ᱠᱚᱵᱚ ᱠᱟᱹᱢᱤᱭᱟ᱾ ᱚᱱᱠᱟ ᱜᱮᱞᱮ ᱢᱮᱱᱮᱜᱼᱟ, ᱱᱚᱜᱼᱚᱭ ᱡᱮ ᱢᱟᱨᱮ ᱩᱭᱦᱟᱹᱨ ᱣᱟᱞᱟ ᱦᱚᱲ ᱪᱮᱫ ᱠᱚ ᱢᱮᱱᱮᱜᱼᱟ, ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱢᱟᱱᱮ ᱢᱟᱨᱮ ᱡᱩᱜᱽ ᱞᱮᱠᱟ ᱜᱮ ᱦᱟᱺᱰᱤ ᱯᱟᱹᱨᱣᱟᱹ ᱧᱩ ᱟᱠᱟ ᱧᱩ ᱟᱠᱟ ᱵᱚ ᱛᱟᱦᱮᱱᱟ, ᱦᱟᱺᱰᱤ ᱯᱟᱹᱨᱣᱟᱹ ᱧᱩ ᱟᱠᱟ ᱧᱩ ᱟᱠᱟ ᱵᱚ ᱛᱟᱦᱮᱱᱟ, ᱨᱩᱢ ᱟᱠᱟ ᱨᱩᱢ ᱟᱠᱟ ᱵᱚ ᱛᱟᱦᱮᱱᱟ, ᱚᱱᱫᱷᱚ ᱯᱟᱹᱛᱭᱟᱹᱣ, ᱚᱱᱫᱷᱚ ᱵᱤᱥᱣᱟᱥ, ᱰᱟᱹᱱ ᱥᱮᱸᱫᱽᱨᱟ ᱨᱮᱜᱮ ᱵᱚ ᱛᱟᱦᱮᱱᱟ, ᱦᱤᱸᱥᱟᱹ ᱥᱩᱭᱟᱹ ᱨᱮᱜᱮ ᱵᱚ ᱛᱟᱦᱮᱱᱟ᱾ ᱱᱚᱣᱟ ᱠᱚᱫᱚ ᱠᱟᱱᱟ ᱢᱟᱨᱮ, ᱦᱤᱸᱥᱟᱹ ᱥᱩᱭᱟᱹ ᱨᱮᱜᱮ ᱵᱚ ᱛᱟᱦᱮᱱᱟ᱾ ᱱᱚᱣᱟ ᱠᱚᱫᱚ ᱠᱟᱱᱟ ᱢᱟᱨᱮ ᱩᱭᱦᱟᱹᱨ ᱨᱤᱱ ᱦᱚᱲ ᱠᱚᱣᱟᱜ ᱠᱟᱹᱢᱤ, ᱢᱟᱨᱮ ᱰᱟᱦᱟᱨ ᱠᱟᱹᱢᱤ᱾ ᱟᱫᱚ ᱥᱟᱸᱜᱮ ᱦᱚᱲ ᱫᱚ, ᱥᱟᱸᱜᱮ ᱟᱹᱭᱩᱨᱤᱭᱟᱹ ᱦᱚᱸ ᱥᱟᱸᱜᱮ ᱦᱚᱲ ᱦᱚᱸ ᱚᱱᱟ ᱢᱟᱨᱮ ᱩᱭᱦᱟᱹᱨ ᱨᱮ ᱢᱮᱱᱟᱜ ᱠᱚᱣᱟ, ᱡᱮ ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ᱾ ᱞᱮᱠᱤᱱ ᱥᱮᱫᱟᱭ ᱞᱮᱠᱟ ᱫᱚ ᱵᱟᱹᱱᱩᱜ ᱵᱚᱣᱟ᱾ ᱥᱮᱫᱟᱭ ᱟᱵᱚᱨᱮᱱ ᱦᱟᱯᱲᱟᱢ ᱵᱟᱠᱚ ᱚᱞᱚᱜ ᱯᱟᱲᱦᱟᱜ ᱠᱟᱱ ᱛᱟᱦᱮᱸᱫ, ᱱᱤᱛ ᱫᱚᱵᱚ ᱚᱞᱚᱜ ᱯᱟᱲᱦᱟᱜ ᱠᱟᱱᱟ᱾ ᱟᱵᱚᱨᱮᱱ ᱦᱟᱯᱲᱟᱢ ᱰᱟᱠᱛᱚᱨ ᱦᱟᱥᱯᱟᱛᱟᱞ ᱵᱟᱠᱚ ᱥᱮᱱᱚᱜ ᱛᱟᱦᱮᱸᱫ, ᱱᱤᱛ ᱵᱚ ᱥᱮᱱᱚᱜ ᱠᱟᱱᱟ᱾ ᱢᱟᱲᱟᱝ ᱵᱟᱵᱚ ᱱᱚᱠᱨᱤ ᱛᱟᱦᱮᱸᱫ, ᱱᱤᱛ ᱵᱚ ᱱᱚᱠᱨᱤ ᱠᱟᱱᱟ᱾ ᱢᱟᱲᱟᱝ ᱢᱚᱴᱚᱨ ᱥᱟᱭᱠᱮᱞ, ᱩᱰᱟᱹᱜ ᱜᱟᱹᱰᱤ, ᱨᱮᱞ ᱨᱮ ᱵᱟᱵᱚ ᱫᱮᱡᱚᱜ ᱛᱟᱦᱮᱸᱫ, ᱱᱤᱛ ᱵᱚ ᱫᱮᱡᱚᱜ᱾ ᱢᱟᱲᱟᱝ ᱯᱮᱱᱴ ᱯᱟᱛᱞᱩᱱ ᱵᱟᱵᱚ ᱦᱚᱨᱚᱜ ᱛᱟᱦᱮᱸᱫ, ᱱᱤᱛ ᱵᱚ ᱦᱚᱨᱚᱜᱮᱫ᱾ ᱛᱚ ᱥᱮᱫᱟᱭ ᱞᱮᱠᱟ ᱫᱚ ᱵᱟᱹᱱᱩᱜ ᱠᱚᱣᱟ, ᱞᱮᱠᱤᱱ ᱛᱤᱱᱟᱹᱜ ᱜᱟᱱ ᱟᱹᱭᱩᱨᱤᱭᱟᱹ ᱟᱨ ᱵᱩᱞ ᱢᱟᱛᱟᱞ ᱦᱚᱲ ᱟᱵᱚᱨᱤᱱ ᱦᱚᱲ ᱠᱚ ᱥᱤᱠᱷᱟᱹᱣ ᱠᱚ ᱠᱟᱱᱟ ᱡᱮ ᱥᱮᱫᱟᱭ ᱞᱮᱠᱟ ᱜᱮᱵᱚ ᱛᱟᱦᱮᱱᱟ, ᱰᱮᱸᱜᱟ ᱰᱚᱨᱟ ᱨᱮᱵᱚ ᱛᱟᱦᱮᱱᱟ, ᱵᱩᱞ ᱢᱟᱛᱟᱞ ᱜᱮᱵᱚ ᱛᱟᱦᱮᱱᱟ᱾ ᱤᱧ ᱫᱩᱧ ᱢᱮᱱᱮᱫᱼᱟ, ᱵᱟᱝᱟ, ᱱᱚᱣᱟ ᱥᱮᱫᱟᱭ ᱫᱚ ᱵᱟᱭ ᱜᱟᱱᱚᱜᱼᱟ᱾ ᱱᱤᱛᱟᱜ ᱥᱚᱢᱚᱭ ᱚᱱᱩᱡᱟᱭᱤ ᱟᱵᱚ ᱛᱟᱲᱟᱢ ᱦᱩᱭᱩᱜᱼᱟ᱾ ᱟᱨᱦᱚᱸ ᱢᱟᱨᱮ ᱩᱭᱦᱟᱹᱨ ᱵᱟᱞᱟ ᱢᱟᱨᱮ ᱰᱟᱦᱟᱨ ᱨᱮ ᱦᱚᱲ ᱠᱚ ᱤᱫᱤᱭᱮᱫ ᱠᱚᱣᱟ᱾ ᱪᱮᱫ ᱢᱟᱨᱮ ᱰᱟᱦᱟᱨ ᱫᱚ? ᱨᱩᱢᱩᱜ ᱟᱵᱚ, ᱵᱩᱞᱩᱜ ᱟᱵᱚ, ᱰᱟᱸᱰᱚᱢ ᱠᱚᱣᱟ ᱵᱚ, ᱵᱟᱲ ᱠᱚᱣᱟ ᱵᱚ, ᱟᱨ ᱰᱟᱹᱱ ᱧᱩᱛᱩᱢ ᱛᱮᱵᱚ ᱥᱮᱸᱫᱽᱨᱟ ᱠᱚᱣᱟ ᱦᱚᱲ, ᱦᱤᱥᱟᱹ ᱥᱩᱭᱟᱹ ᱨᱮᱵᱚ ᱛᱟᱦᱮᱱᱟ, ᱵᱷᱳᱴ ᱵᱚ ᱠᱤᱨᱤᱧ ᱟᱹᱠᱷᱨᱤᱧᱟ, ᱟᱹᱫᱤᱵᱟᱹᱥᱤ ᱢᱚᱦᱤᱞᱟ ᱠᱚ ᱠᱷᱤᱞᱟᱯ ᱨᱮ ᱟᱵᱚ ᱩᱱᱠᱩ ᱵᱚ ᱯᱨᱚᱛᱟᱲᱤᱛ ᱠᱚᱣᱟ᱾ ᱟᱨ ᱢᱟᱨᱮ ᱢᱟᱹᱡᱷᱤ, ᱢᱩᱨᱩᱠ ᱢᱟᱹᱡᱷᱤ, ᱵᱩᱞ ᱢᱟᱛᱟᱞ ᱢᱟᱹᱡᱷᱤ ᱜᱮ ᱟᱹᱛᱩ ᱟᱹᱛᱩ ᱨᱮᱵᱚ ᱫᱚᱦᱚ ᱠᱚᱣᱟ᱾ ᱱᱚᱜᱼᱚ ᱱᱚᱣᱟ ᱫᱚ ᱠᱟᱱᱟ ᱢᱟᱨᱮ ᱰᱟᱦᱟᱨ᱾ ᱛᱚ ᱢᱟᱨᱮ ᱩᱭᱦᱟᱹᱨ, ᱢᱟᱨᱮ ᱰᱟᱦᱟᱨ ᱨᱮᱜᱮ ᱥᱟᱸᱜᱮ ᱦᱚᱲ ᱢᱮᱱᱟᱜ ᱠᱚᱣᱟ, ᱚᱱᱟᱛᱮ ᱵᱟᱵᱚ ᱡᱩᱢᱤᱫ ᱫᱟᱲᱮᱭᱟᱜ ᱠᱟᱱᱟ᱾ ᱤᱧ ᱫᱚ ᱱᱤᱛᱤᱧ ᱞᱟᱹᱭ ᱠᱮᱜᱼᱟ ᱡᱮ ᱱᱟᱣᱟ ᱩᱭᱦᱟᱹᱨ ᱟᱨ ᱱᱟᱣᱟ ᱰᱟᱦᱟᱨ ᱵᱚ ᱟᱯᱱᱟᱨᱟ᱾ ᱛᱚ ᱱᱟᱣᱟ ᱩᱭᱦᱟᱹᱨ ᱫᱚ ᱪᱮᱫ ᱠᱟᱱᱟ? ᱦᱚᱲ ᱵᱚ ᱡᱩᱢᱤᱫᱚᱜᱼᱟ, ᱵᱷᱳᱴ ᱦᱚᱸᱵᱚ ᱡᱩᱢᱤᱫᱟ, ᱤᱱᱟᱹ ᱠᱷᱟᱱ ᱵᱚ ᱡᱤᱛᱠᱟᱹᱨᱚᱜᱼᱟ᱾ ᱢᱟᱱᱮ ᱥᱟᱢᱟᱡᱤᱠ ᱮᱠᱚᱛᱟ ᱟᱨ ᱨᱟᱡᱽᱱᱤᱛᱤᱠ ᱮᱠᱚᱛᱟ ᱵᱚ ᱵᱮᱱᱟᱣ ᱞᱮᱠᱷᱟᱱ ᱟᱵᱚ ᱵᱚ ᱡᱤᱛᱠᱟᱹᱨᱚᱜᱼᱟ᱾ ᱞᱮᱠᱤᱱ ᱢᱟᱨᱮ ᱩᱭᱦᱟᱹᱨ ᱣᱟᱞᱟ ᱟᱹᱭᱩᱨᱤᱭᱟᱹ ᱫᱚ ᱜᱚᱴᱟ ᱠᱚ ᱞᱟᱹᱭᱮᱜᱼᱟ, ᱟᱵᱚ ᱫᱚ ᱵᱟᱵᱚ ᱨᱟᱡᱽᱱᱤᱛᱤᱭᱟ, ᱟᱵᱚ ᱫᱚ ᱱᱚᱱ ᱯᱚᱞᱤᱴᱤᱠᱟᱞ᱾ ᱥᱚᱢᱟᱡᱽ ᱨᱮ ᱨᱟᱡᱽᱱᱤᱛᱤ ᱜᱟᱞᱢᱟᱨᱟᱣ ᱞᱮᱠᱷᱟᱱ ᱦᱚᱲ ᱵᱚ ᱦᱟᱹᱴᱤᱧᱚᱜᱼᱟ᱾ ᱟᱨᱮ, ᱱᱤᱛᱟᱜ ᱡᱩᱜᱽ ᱨᱮᱫᱚ ᱥᱚᱨᱠᱟᱨ ᱜᱮ ᱡᱮᱛᱮ ᱡᱩᱲᱩᱭ ᱦᱟᱹᱴᱤᱧᱟ᱾ ᱵᱨᱤᱫᱷᱟ ᱯᱮᱱᱥᱚᱱ ᱦᱚᱸ, ᱤᱱᱫᱨᱟ ᱟᱵᱟᱥ ᱦᱚᱸ, ᱨᱟᱥᱚᱱ ᱦᱚᱸ, ᱯᱟᱱᱤ, ᱵᱤᱡᱽᱞᱤ, ᱨᱳᱰ, ᱨᱟᱥᱛᱟ᱾ ᱟᱯᱮ ᱚᱱᱛᱮ ᱵᱚᱦᱩᱛ ᱯᱮ ᱦᱟᱞᱞᱟ ᱜᱩᱞᱟᱹᱭᱮᱜᱼᱟ, ᱠᱟᱛᱷᱟ ᱠᱚᱫᱚ ᱵᱟᱝ ᱟᱸᱡᱚᱢ ᱥᱟᱱᱟᱭᱮᱫ ᱯᱮᱭᱟ᱾ ᱡᱟᱦᱟᱸᱭ ᱠᱚ ᱵᱟᱝ ᱟᱸᱡᱚᱢ ᱥᱟᱱᱟᱭᱮᱫ ᱯᱮᱭᱟ, ᱩᱱᱠᱩ ᱫᱚ ᱚᱰᱚᱠᱚᱜ ᱯᱮ ᱥᱮ᱾ ᱟᱯᱮ ᱫᱚᱠᱚ ᱞᱟᱢᱴᱟ ᱯᱮ ᱢᱟ, ᱜᱚᱡ ᱯᱮ ᱢᱟ ᱠᱚ᱾ ᱤᱧ ᱫᱚ ᱟᱨ ᱛᱤᱥ ᱦᱚᱸ ᱱᱟᱜ ᱱᱚᱛᱮ ᱵᱟᱨ ᱵᱟᱨ ᱢᱤᱴᱤᱝ ᱨᱮᱫᱚ ᱵᱟᱹᱧ ᱦᱤᱡᱩᱜᱼᱟ᱾ ᱠᱩᱥᱤᱭᱟᱜ ᱠᱷᱟᱱ ᱯᱮ ᱠᱟᱛᱷᱟ ᱟᱸᱡᱚᱢ ᱯᱮ, ᱵᱟᱠᱷᱟᱱ ᱪᱮᱫᱟᱜ ᱯᱮ ᱟᱸᱡᱚᱢᱮᱜᱼᱟ? ᱪᱮᱫᱟᱜ ᱫᱤᱱ ᱜᱮ ᱫᱚᱱ ᱵᱟᱲᱟᱭ ᱯᱮ ᱱᱟᱜ ᱦᱟᱺᱰᱤ ᱯᱟᱹᱣᱨᱟᱹ ᱧᱩ ᱠᱟᱛᱮ᱾ ᱟᱨ ᱫᱤᱱ ᱜᱮᱠᱚ ᱞᱟᱢᱴᱟ ᱯᱮᱭᱟ᱾ ᱮᱠᱫᱚᱢ ᱱᱚᱣᱟ ᱠᱟᱛᱷᱟ ᱩᱭᱦᱟᱹᱨ ᱫᱚᱦᱚ ᱠᱟᱜ ᱯᱮ᱾ ᱨᱮᱡᱮ ᱢᱮ, ᱵᱮᱡᱚᱛᱤ ᱢᱮ, ᱥᱚᱝᱵᱤᱫᱷᱟᱱ ᱨᱮᱭᱟᱜ ᱚᱫᱷᱤᱠᱟᱨ ᱵᱟᱭ ᱧᱟᱢ ᱟᱠᱟᱫᱼᱟ᱾ ᱡᱮᱭᱥᱮ ᱥᱮᱛᱟ, ᱥᱮᱛᱟᱢ ᱠᱩᱞᱤᱭᱮᱭᱟ, "ᱟᱢ ᱵᱟᱵᱟᱣᱟᱜ ᱪᱮᱫ ᱧᱩᱛᱩᱢ?" ᱥᱮᱛᱟᱭ ᱞᱟᱹᱭ ᱫᱟᱲᱮᱭᱟᱜᱼᱟ? ᱢᱟᱥᱮ ᱞᱟᱹᱭ ᱯᱮ᱾ ᱟᱞᱚᱯᱮ ᱠᱟᱹᱢᱤᱭᱟ, ᱢᱮᱱᱠᱷᱟᱱ ᱞᱟᱢᱴᱟ ᱠᱟᱛᱮ ᱜᱮ ᱛᱟᱦᱮᱸ᱾ ᱚᱠᱚᱭ ᱯᱮ ᱨᱮᱵᱮᱱᱟ? ᱚᱠᱚᱭ ᱦᱚᱸ ᱵᱟᱯᱮ ᱨᱮᱵᱮᱱᱟ᱾ ᱦᱚᱲ ᱠᱟᱱᱟ ᱵᱚ, ᱡᱤᱞ ᱫᱟᱠᱟ ᱫᱤᱱ ᱯᱷᱤᱨᱤ ᱵᱟᱢ ᱨᱮᱵᱮᱱᱟ, ᱠᱟᱨᱚᱱ ᱦᱚᱲ ᱠᱟᱱᱟ ᱵᱚ᱾ ᱫᱚᱵᱚ ᱵᱟᱝ ᱠᱟᱱᱟ᱾ ᱟᱹᱛᱩ ᱨᱮ 10,000, 20,000, 50,000, 1 ᱞᱟᱠᱷ, ᱱᱚᱛᱮ ᱦᱚᱸᱠᱚ ᱰᱟᱸᱰᱚᱢᱮᱫ ᱠᱚᱜᱮᱭᱟ᱾ ᱟᱨ ᱰᱟᱸᱰᱚᱢ ᱯᱩᱭᱥᱟᱹ ᱪᱮᱫ ᱠᱚ ᱪᱮᱠᱟᱭᱮᱫᱼᱟ, ᱢᱟᱥᱮ ᱞᱟᱹᱭ ᱯᱮ? ᱢᱤᱫᱴᱟᱝ ᱧᱮᱞᱚᱜ ᱠᱟᱱᱟ, ᱟᱨ ᱢᱤᱫᱴᱮᱱ ᱢᱮᱱ ᱠᱮᱜᱼᱟ᱾ ᱚᱱᱠᱟ ᱜᱮ ᱦᱩᱭᱩᱜ ᱠᱟᱱᱟ ᱪᱮ ᱵᱟᱝ? ᱦᱮᱸ ᱪᱮ ᱵᱟᱝ? ᱪᱮᱫ ᱦᱚᱸ ᱵᱟᱯᱮ ᱢᱮᱱᱮᱫ ᱫᱚ᱾ ᱦᱮᱸ ᱠᱮᱜᱼᱟ ᱯᱮ ᱱᱤᱛᱚᱜ᱾ ᱟᱨᱮ ᱵᱮᱥ ᱥᱟᱺᱦᱤᱡ ᱨᱚᱲ ᱯᱮ ᱥᱮ᱾ ᱦᱟᱸ ᱠᱷᱟᱱ ᱦᱟᱸ, ᱤᱧ ᱜᱚᱴᱟ ᱵᱷᱟᱨᱚᱛ ᱤᱧ ᱫᱟᱬᱟᱭᱮᱜᱼᱟ ᱥᱟᱱᱛᱟᱲ ᱠᱚ ᱛᱟᱞᱟᱨᱮ, ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ, ᱜᱚᱴᱟ ᱠᱚ ᱰᱟᱸᱰᱚᱢᱮᱫ ᱠᱚᱣᱟ᱾ ᱟᱨ ᱰᱟᱸᱰᱚᱢ ᱯᱩᱭᱥᱟᱹ ᱫᱚ ᱟᱹᱛᱩ ᱨᱤᱱ ᱦᱚᱲ, ᱢᱟᱹᱡᱷᱤ ᱢᱚᱬᱮ ᱦᱚᱲ ᱥᱚᱠᱛᱚ ᱯᱟᱹᱣᱨᱟᱹ ᱠᱚ ᱧᱩᱭᱟ, ᱡᱤᱞ ᱠᱚ ᱡᱚᱢᱟ ᱟᱨ ᱠᱚ ᱫᱚᱱ ᱵᱟᱲᱟᱭᱟ᱾ ᱟᱫᱚ ᱢᱤᱫᱴᱟᱝ ᱨᱮᱸᱜᱮᱡ ᱚᱨᱮᱡ ᱦᱚᱲ ᱟᱢ ᱡᱩᱫᱤᱢ ᱢᱮᱛᱟᱭᱟ, "1 ᱞᱟᱠᱷ ᱞᱮ ᱰᱟᱸᱰᱚᱢ ᱠᱮᱫ ᱢᱮᱭᱟ", ᱤᱱᱟᱹᱠᱷᱟᱱ ᱚᱠᱟ ᱠᱷᱚᱡ ᱮ ᱮᱢᱚᱜᱼᱟ? ᱦᱟᱥᱟ ᱟᱹᱠᱷᱨᱤᱧ ᱦᱩᱭ ᱟᱭᱟ, ᱰᱟᱝᱨᱤ ᱠᱟᱰᱟ ᱟᱹᱠᱷᱨᱤᱧ ᱦᱩᱭ ᱟᱭᱟ, ᱤᱱᱟᱹ ᱛᱟᱭᱚᱢᱮ ᱮᱢᱚᱜᱼᱟ᱾ ᱟᱨ ᱚᱱᱟ ᱯᱩᱭᱥᱟᱹ ᱫᱚ ᱟᱹᱛᱩ ᱨᱤᱱ ᱦᱚᱲ ᱯᱟᱹᱣᱨᱟᱹ ᱠᱚ ᱧᱩᱭᱟ᱾ ᱛᱚ ᱱᱚᱣᱟ ᱫᱚ ᱱᱮᱭᱟᱭ ᱫᱚ ᱵᱟᱝ ᱠᱟᱱᱟ, ᱚᱱᱱᱮᱭᱟᱭ ᱠᱟᱱᱟ᱾ ᱛᱚ ᱱᱚᱝᱠᱟᱱᱟᱜ ᱜᱮᱛᱚ ᱪᱟᱞᱟᱜ ᱠᱟᱱᱟ ᱡᱮᱛᱮ ᱟᱹᱛᱩ ᱨᱮ᱾ ᱟᱨ ᱥᱟᱸᱜᱮ ᱢᱟᱹᱡᱷᱤ ᱦᱟᱲᱟᱢ ᱠᱚ ᱟᱹᱛᱩ ᱟᱹᱛᱩ ᱨᱮ, ᱤᱧ ᱫᱩᱧ ᱵᱟᱰᱟᱭᱟ, ᱵᱟᱠᱚ ᱚᱞ ᱯᱟᱲᱦᱟᱣ ᱟᱠᱟᱱᱟ, ᱵᱩᱞᱩᱜ ᱟᱠᱚ, ᱢᱟᱛᱟᱞ ᱜᱮᱭᱟ ᱠᱚ, ᱫᱮᱥ ᱫᱩᱱᱤᱭᱟᱹ ᱨᱮᱭᱟᱜ ᱠᱷᱚᱵᱚᱨ, ᱥᱚᱝᱵᱤᱫᱷᱟᱱ, ᱟᱭᱤᱱ ᱵᱟᱠᱚ ᱵᱟᱰᱟᱭᱟ᱾ ᱱᱚᱛᱮ ᱱᱚᱝᱠᱟ ᱢᱮᱱᱟᱜᱼᱟ ᱪᱮ ᱵᱟᱝᱜᱮ? ᱦᱮᱸ ᱪᱮ ᱵᱟᱝᱜᱮ? ᱦᱮᱸ᱾ ᱤᱱᱟᱹᱠᱷᱟᱱ ᱩᱭᱦᱟᱹᱨ ᱯᱮ, ᱢᱤᱫᱴᱟᱝ ᱨᱮᱞ ᱜᱟᱹᱰᱤ ᱨᱮ ᱢᱤᱫᱴᱟᱝ ᱤᱧᱡᱤᱱ ᱛᱟᱦᱮᱱᱟ, ᱱᱚᱛᱮ ᱰᱟᱵᱟ᱾ ᱤᱧᱡᱤᱱ ᱫᱚ ᱰᱟᱭᱵᱚᱨᱮ ᱪᱟᱞᱟᱣᱟ, ᱟᱨ ᱟᱹᱛᱩ ᱨᱤᱱᱤᱡ ᱰᱟᱭᱵᱚᱨ ᱫᱚ ᱢᱟᱹᱡᱷᱤ ᱦᱟᱲᱟᱢ ᱠᱟᱱᱟᱭ, ᱠᱟᱱᱟᱭ ᱪᱮ ᱵᱟᱝᱜᱮ? ᱛᱚ ᱢᱟᱹᱡᱷᱤ ᱦᱟᱲᱟᱢᱮ ᱢᱮᱱᱟ, "ᱤᱧᱡᱤᱱ ᱨᱮ ᱱᱤᱛᱤᱧ ᱫᱮᱡ ᱞᱮᱱ ᱜᱮ, ᱵᱟᱨ ᱵᱚᱛᱚᱞ ᱯᱟᱹᱣᱨᱟᱹᱧ ᱧᱩ ᱞᱮᱜᱮ", ᱤᱱᱟᱹ ᱛᱟᱭᱚᱢ ᱜᱟᱹᱰᱤ ᱥᱴᱟᱨᱴ ᱠᱮᱜᱼᱟ᱾ ᱛᱟᱭᱚᱢ ᱵᱨᱮᱠ ᱡᱟᱭᱜᱟ ᱨᱮ ᱟᱨᱟᱜ ᱵᱟᱹᱛᱤ ᱧᱮᱞ ᱮᱱᱟ, ᱵᱨᱮᱠ ᱡᱟᱭᱜᱟ ᱨᱮ ᱪᱮᱫ ᱪᱚᱭ ᱚᱛᱟ ᱠᱮᱜᱼᱟ, ᱵᱟᱹᱛᱤ ᱠᱚ ᱴᱷᱚᱠᱟᱣ ᱯᱟᱨᱚᱢ᱾ ᱤᱱᱟᱹᱠᱷᱟᱱ ᱟᱯᱮ ᱰᱟᱵᱟ ᱨᱮ ᱫᱮᱡ ᱟᱠᱟᱱ ᱠᱚᱯᱮ ᱯᱟᱞᱴᱤ ᱟᱯᱮ, ᱜᱩᱡᱩᱜᱼᱟ ᱪᱮ ᱵᱟᱝᱟ? ᱢᱟᱥᱮ ᱞᱟᱹᱭ ᱯᱮ᱾ ᱜᱩᱡᱩᱜ ᱜᱮᱛᱚ᱾ ᱛᱚ ᱡᱮᱛᱮ ᱤᱧᱡᱤᱱ ᱨᱮ ᱡᱩᱫᱤ ᱱᱚᱝᱠᱟᱱ ᱰᱟᱭᱵᱚᱨ ᱜᱮᱠᱚ ᱛᱟᱦᱮᱱᱟ ᱟᱹᱛᱩ ᱟᱹᱛᱩ ᱨᱮ, ᱤᱱᱟᱹᱠᱷᱟᱱ ᱱᱩᱠᱩ ᱵᱩᱞ ᱢᱟᱛᱟᱞ ᱰᱟᱭᱵᱚᱨ ᱠᱟᱨᱚᱱ ᱛᱮ ᱟᱯᱮ ᱢᱟᱯᱮ ᱜᱩᱡᱩᱜ ᱜᱮᱭᱟ, ᱟᱯᱮ ᱨᱮᱱ ᱜᱤᱫᱽᱨᱟᱹ ᱯᱤᱫᱽᱨᱟᱹ ᱦᱚᱸᱠᱚ ᱜᱩᱡᱩᱜᱼᱟ᱾ ᱟᱫᱚ ᱱᱚᱝᱠᱟᱱ ᱵᱩᱞ ᱢᱟᱛᱟᱞ ᱢᱩᱨᱩᱠ ᱵᱟᱝ ᱵᱩᱡᱷᱟᱹᱜ ᱦᱚᱲ ᱠᱚᱣᱟᱜ ᱛᱤ ᱨᱮ ᱡᱩᱫᱤ ᱟᱹᱛᱩ ᱫᱤᱥᱚᱢ ᱵᱚ ᱟᱲᱟᱜ ᱜᱤᱰᱤ ᱠᱟᱜᱼᱟ, ᱤᱱᱟᱹᱠᱷᱟᱱ ᱱᱚᱣᱟ ᱛᱮ ᱞᱟᱵᱷ ᱦᱩᱭᱩᱜᱼᱟ ᱪᱮ ᱦᱟᱹᱱᱤ? ᱦᱟᱹᱱᱤ ᱜᱮ ᱦᱩᱭᱩᱜᱼᱟ᱾ ᱟᱫᱚ ᱱᱩᱠᱩᱣᱟᱜ ᱡᱟᱭᱜᱟ ᱨᱮ ᱡᱩᱫᱤ ᱟᱹᱛᱩ ᱟᱹᱛᱩ ᱨᱮ ᱱᱤᱛ ᱟᱹᱰᱤ ᱥᱟᱸᱜᱮ ᱚᱞᱚᱜ ᱯᱟᱲᱦᱟᱜ ᱠᱚ ᱦᱩᱭᱮᱱᱟ, ᱠᱚᱲᱟ ᱦᱚᱸ ᱠᱩᱲᱤ ᱦᱚᱸ, ᱤᱞᱮᱠᱥᱚᱱ ᱨᱮᱢᱟ ᱠᱩᱲᱤ ᱦᱚᱸᱠᱚ ᱛᱤᱸᱜᱩᱱ ᱠᱟᱱᱟ, ᱢᱩᱠᱷᱭᱚᱢᱚᱱᱛᱨᱤ ᱵᱟᱝᱜᱟᱞ ᱨᱮᱢᱟ ᱠᱩᱲᱤ ᱠᱟᱱ ᱜᱮᱭᱟ, ᱯᱨᱚᱫᱷᱟᱱ ᱢᱚᱱᱛᱨᱤ ᱦᱚᱸ ᱠᱩᱲᱤ ᱠᱚ ᱵᱮᱱᱟᱜ ᱠᱟᱱᱟ, ᱰᱟᱠᱛᱟᱨ, ᱤᱧᱡᱤᱱᱤᱭᱟᱨ, ᱚᱯᱷᱤᱥᱟᱨ ᱦᱚᱸ ᱠᱩᱲᱤ ᱠᱚ ᱵᱮᱱᱟᱜ ᱠᱟᱱᱟ᱾ ᱛᱚ ᱟᱹᱛᱩ ᱨᱮ ᱡᱩᱫᱤ ᱚᱞᱚᱜ ᱯᱟᱲᱦᱟᱜ ᱠᱚᱲᱟ ᱟᱨ ᱠᱩᱲᱤ ᱛᱟᱞᱟ ᱠᱷᱚᱡ ᱢᱟᱹᱡᱷᱤ ᱦᱟᱲᱟᱢ ᱨᱮᱭᱟᱜ ᱠᱟᱹᱢᱤ ᱵᱚ ᱮᱢᱟ ᱠᱚ ᱠᱷᱟᱱ, ᱤᱧ ᱫᱩᱧ ᱢᱮᱱᱟ ᱵᱮᱥᱚᱜᱚᱜᱼᱟ᱾ ᱵᱮᱥᱚᱜᱚᱜᱼᱟ ᱪᱮ ᱵᱟᱝ? ᱵᱩᱞ ᱢᱟᱛᱟᱞ ᱡᱟᱭᱜᱟ ᱨᱮ ᱚᱞᱚᱜ ᱯᱟᱲᱦᱟᱜ ᱦᱚᱲ ᱵᱟᱝ ᱵᱩᱞᱩᱜᱤᱡ, ᱥᱚᱝᱵᱤᱫᱷᱟᱱ, ᱟᱹᱭᱤᱱ, ᱫᱤᱥᱚᱢ ᱨᱮᱭᱟᱜ ᱠᱷᱚᱵᱚᱨ ᱠᱟᱛᱷᱟᱭ ᱵᱩᱡᱷᱟᱹᱣᱟ, ᱩᱱᱤ ᱫᱚ ᱵᱩᱞ ᱢᱟᱛᱟᱞ ᱠᱷᱚᱡ ᱫᱚ ᱵᱮᱥ ᱜᱮ ᱠᱟᱹᱢᱤᱭᱟᱭ᱾ ᱟᱫᱚ ᱱᱚᱣᱟ ᱠᱟᱛᱷᱟ ᱵᱚᱦᱩᱛ ᱡᱚᱨᱩᱨᱤ ᱠᱟᱛᱷᱟᱧ ᱞᱟᱹᱭ ᱟᱯᱮ ᱠᱟᱱᱟ, ᱠᱟᱨᱚᱱ ᱤᱧ ᱱᱚᱜᱼᱚᱭ ᱵᱚᱦᱚᱜ ᱯᱟᱹᱸᱰᱩᱭᱮᱱᱟ 1980 30 ᱡᱩᱱ ᱠᱷᱚᱡ ᱱᱤᱛ ᱦᱟᱹᱵᱤᱡ ᱱᱚᱣᱟ ᱠᱟᱹᱢᱤ ᱨᱮᱜᱮ ᱢᱤᱱᱟᱹᱧᱟ᱾ ᱪᱮ ᱟᱹᱫᱤᱵᱟᱹᱥᱤᱧ ᱡᱩᱢᱤᱫ ᱠᱚᱣᱟ, ᱵᱟᱝᱜᱟᱞᱤ, ᱵᱤᱦᱟᱨᱤ, ᱩᱲᱤᱭᱟᱹ ᱠᱚ, ᱯᱟᱧᱡᱟᱵᱤ ᱠᱚ ᱞᱮᱠᱟᱧ ᱞᱟᱦᱟ ᱠᱚᱣᱟ᱾ ᱥᱚᱝᱵᱤᱫᱷᱟᱱ ᱨᱮ ᱡᱟᱦᱟᱸ ᱛᱤᱱᱟᱹᱜ ᱚᱫᱷᱤᱠᱟᱨ, ᱱᱮᱭᱟᱭ ᱱᱩᱠᱩ ᱞᱟᱹᱜᱤᱫ ᱢᱮᱱᱟᱜᱼᱟ, ᱱᱩᱠᱩ ᱠᱚ ᱧᱟᱢ ᱢᱟ᱾ ᱞᱮᱠᱤᱱ ᱱᱚᱣᱟ ᱵᱟᱭ ᱜᱟᱱᱚᱜ ᱠᱟᱱᱟ᱾ ᱪᱮᱫᱟᱜ? ᱟᱹᱛᱩ ᱟᱹᱛᱩ ᱨᱮ ᱵᱩᱞ ᱢᱟᱛᱟᱞ ᱦᱚᱲ ᱜᱮ ᱤᱧᱡᱤᱱᱮ ᱵᱮᱱᱟᱣ ᱟᱠᱟᱱᱟ᱾ ᱩᱱᱤ ᱫᱚ ᱱᱚᱣᱟᱢ ᱜᱟᱞᱢᱟᱨᱟᱣ ᱠᱷᱟᱱ ᱵᱟᱭ ᱠᱩᱥᱤᱜᱼᱟ, ᱢᱟᱱᱮ ᱱᱚᱣᱟ ᱢᱤᱴᱤᱝ ᱠᱚᱫᱚ ᱵᱮᱠᱟᱨ ᱜᱮᱭᱟ, ᱟᱞᱮ ᱫᱚ ᱦᱟᱺᱰᱤ ᱢᱤᱴᱤᱝ ᱟᱨ ᱰᱟᱝᱨᱟ ᱡᱤᱞ ᱥᱩᱠᱨᱤ ᱡᱤᱞ᱾ ᱤᱱᱟᱹᱠᱷᱟᱱ ᱩᱱᱤ ᱢᱟ ᱜᱟᱱ ᱜᱮ ᱵᱟᱭ ᱜᱟᱱᱚᱜ ᱠᱟᱱᱟ᱾ ᱯᱷᱤᱨ ᱥᱟᱸᱜᱮ ᱟᱵᱚᱨᱮᱱ ᱪᱟᱹᱠᱨᱤᱡᱤᱵᱤ ᱠᱚ, ᱵᱩᱫᱽᱫᱷᱤᱡᱤᱵᱤ ᱠᱚ, ᱚᱞ ᱯᱟᱲᱦᱟᱣ ᱦᱚᱲ, ᱩᱱᱠᱩ ᱦᱚᱸ ᱦᱟᱺᱰᱤ ᱵᱟᱧᱪᱟᱣ ᱨᱮᱜᱮ ᱢᱮᱱᱟᱜ ᱠᱚᱣᱟ᱾ ᱟᱨ ᱟᱵᱚᱣᱟᱜ ᱡᱮᱛᱮ ᱥᱚᱝᱜᱚᱴᱷᱚᱱ ᱨᱮᱜᱮ ᱦᱟᱥᱟ ᱵᱷᱟᱥᱟ ᱡᱟᱹᱛᱤ ᱫᱷᱚᱨᱚᱢ ᱵᱚ ᱜᱟᱞᱢᱟᱨᱟᱣᱟ, ᱚᱱᱟ ᱮᱡᱮᱱᱰᱟ ᱪᱮ ᱚᱱᱟ ᱞᱚᱠᱠᱷᱚ ᱵᱚ ᱫᱚᱦᱚᱭᱟ, ᱚᱱᱟ ᱵᱟᱹᱱᱩᱜᱼᱟ᱾ ᱛᱚ ᱤᱧᱟᱹᱜ ᱢᱮᱱ ᱨᱮᱭᱟᱜ ᱫᱮᱞᱟ ᱵᱚᱱ ᱟᱵᱚ ᱱᱚᱣᱟ ᱠᱚ ᱠᱟᱹᱢᱤ ᱛᱮ ᱦᱩᱭᱩᱜᱼᱟ᱾ ᱟᱨ ᱡᱩᱫᱤ ᱟᱵᱚ ᱟᱹᱫᱤᱵᱟᱹᱥᱤ ᱥᱚᱢᱟᱡᱽ ᱱᱚᱣᱟ ᱢᱟᱨᱮ ᱰᱟᱦᱟᱨ, ᱢᱟᱨᱮ ᱡᱩᱜᱽ ᱞᱮᱠᱟ ᱵᱚ ᱛᱟᱦᱮᱱᱟ, ᱥᱮᱫᱟᱭ ᱞᱮᱠᱟ ᱵᱚ ᱛᱟᱦᱮᱱᱟ, ᱵᱟᱵᱚ ᱨᱟᱡᱽᱱᱤᱛᱤᱭᱟ, ᱵᱚ ᱠᱟᱛᱷᱟᱭᱟ, ᱛᱚ ᱱᱤᱛᱟᱜ ᱫᱩᱱᱤᱭᱟᱹ ᱫᱚ ᱨᱟᱡᱽᱱᱤᱛᱤ ᱫᱩᱱᱤᱭᱟᱹ ᱠᱟᱱᱟ᱾ ᱥᱚᱨᱠᱟᱨ ᱜᱮ ᱡᱮᱛᱮᱭᱟᱜ ᱡᱩᱲᱩᱭ ᱮᱢᱚᱜᱼᱟ, ᱵᱤᱨᱫᱷᱟ ᱯᱮᱱᱥᱚᱱ, ᱤᱱᱫᱨᱟ ᱟᱵᱟᱥ, ᱯᱟᱱᱤ ᱵᱤᱡᱽᱞᱤ, ᱡᱮᱛᱮᱭᱟᱜ᱾ ᱟᱨ ᱥᱚᱨᱠᱟᱨ ᱢᱟᱱᱮ MLA, MP, ᱟᱨ MLA, MP ᱱᱤᱡ ᱢᱟᱱᱮ ᱟᱯᱮᱭᱟᱜ ᱵᱷᱳᱴ ᱛᱮ ᱡᱟᱦᱟᱸᱭ ᱠᱚ ᱫᱟᱲᱮᱭᱟᱜᱼᱟ᱾ ᱛᱤᱱᱟᱹᱜ ᱦᱚᱲ ᱠᱚ ᱧᱮᱞ ᱮᱫᱟ? ᱛᱚ ᱵᱷᱳᱴ ᱟᱨ ᱨᱟᱡᱽᱱᱤᱛᱤ ᱛᱮᱜᱮ ᱡᱮᱛᱮ ᱡᱩᱲᱩ ᱧᱟᱢᱚᱜᱼᱟ᱾ ᱟᱫᱚ ᱟᱵᱚ ᱛᱟᱞᱟᱨᱮ ᱟᱹᱰᱤ ᱜᱟᱱ ᱥᱚᱝᱜᱚᱴᱷᱚᱱ, ᱱᱚᱣᱟ ᱟᱥᱮᱠᱟ ᱥᱚᱝᱜᱚᱴᱷᱚᱱ, ᱢᱟᱹᱡᱷᱤ ᱯᱟᱨᱜᱟᱱᱟ ᱢᱚᱦᱚᱞ, ᱚᱱᱚᱞᱤᱭᱟᱹ, XYZ, ᱱᱩᱠᱩ ᱡᱮᱛᱮ ᱠᱚ ᱜᱟᱞᱢᱟᱨᱟᱣᱟ, ᱟᱵᱚ ᱫᱚ ᱱᱚᱱ ᱯᱚᱞᱤᱴᱤᱠᱟᱞ, ᱵᱟᱵᱚ ᱨᱟᱡᱽᱱᱤᱛᱤᱭᱟ᱾ ᱟᱨ ᱡᱮᱛᱮ ᱱᱩᱠᱩ ᱟᱹᱭᱩᱨᱤᱭᱟᱹ ᱯᱟᱨᱴᱤ ᱠᱚ ᱦᱟᱹᱵᱩᱫ ᱠᱟᱭᱟ᱾ ᱵᱷᱤᱛᱟᱹᱨ ᱵᱷᱤᱛᱟᱹᱨ ᱢᱟᱞ ᱠᱚ ᱦᱟᱛᱟᱣᱟ, ᱯᱩᱭᱥᱟᱹ ᱠᱚ ᱦᱟᱛᱟᱣᱟ, ᱦᱚᱲ ᱠᱚ ᱮᱲᱮ ᱠᱚᱣᱟ᱾ ᱟᱨᱮ ᱵᱷᱳᱴ ᱟᱢ ᱦᱚᱸᱢ ᱮᱢᱮᱜᱼᱟ, ᱡᱮᱛᱮ ᱦᱚᱲᱟᱜ ᱵᱷᱳᱴᱟᱨ ID card ᱢᱮᱱᱟᱜᱼᱟ, ᱵᱷᱳᱴ ᱵᱚ ᱮᱢᱮᱫ ᱜᱮᱭᱟ᱾ ᱛᱚ ᱪᱮᱫᱟᱜ ᱦᱚᱲ ᱵᱚ ᱮᱲᱮ ᱠᱚᱣᱟ? ᱨᱟᱡᱽᱱᱤᱛᱤ ᱵᱟᱵᱚ ᱜᱟᱞᱢᱟᱨᱟᱣᱟ᱾ ᱤᱧ ᱫᱩᱧ ᱢᱮᱱᱟ, ᱨᱟᱡᱽᱱᱤᱛᱤ ᱵᱚ ᱜᱟᱞᱢᱟᱨᱟᱣᱟ᱾ ᱪᱮᱫᱟᱜ ᱪᱮ ᱵᱷᱳᱴ ᱚᱠᱚᱭᱮᱢ ᱮᱢᱟᱭᱟ, ᱪᱮᱫᱟᱜ ᱮᱢ ᱮᱢᱟᱭᱟ, ᱵᱷᱳᱴ ᱵᱚᱫᱚᱞ ᱪᱮᱫ ᱠᱚᱭ ᱫᱚᱨᱠᱟᱨ? ᱢᱩᱥᱚᱞᱢᱟᱱ ᱠᱚ ᱡᱮᱛᱮ ᱠᱚ ᱨᱟᱡᱽᱱᱤᱛᱤᱭᱮᱜᱼᱟ, ᱦᱤᱱᱫᱩ ᱦᱚᱸ, ᱠᱷᱨᱤᱥᱴᱟᱱ ᱦᱚᱸ, ᱩᱱᱠᱩ ᱫᱚᱠᱚ ᱵᱤᱪᱟᱹᱨᱮᱜᱼᱟ, ᱵᱷᱳᱴ ᱢᱟᱱᱮ ᱦᱟᱺᱰᱤ ᱫᱚ ᱵᱟᱝᱜᱮ, ᱵᱷᱳᱴ ᱢᱟᱱᱮ ᱵᱤᱠᱟᱥ᱾ ᱟᱵᱚ ᱦᱚᱸᱵᱚ ᱵᱤᱪᱟᱹᱨ ᱫᱟᱲᱮᱭᱟᱜᱼᱟ᱾ ᱟᱞᱮ ᱫᱚ ᱵᱷᱳᱴ ᱵᱚᱫᱚᱞ ᱦᱟᱺᱰᱤ ᱯᱟᱹᱨᱣᱟᱹ ᱫᱚ ᱱᱤᱛ ᱫᱚ ᱵᱟᱞᱮ ᱦᱟᱛᱟᱣᱟ᱾ ᱟᱞᱮ ᱫᱚ ᱟᱞᱮᱭᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱮᱢᱟᱞᱮ ᱯᱮ, ᱪᱟᱥᱵᱟᱥ ᱵᱟᱧᱪᱟᱣ ᱟᱞᱮ ᱯᱮ᱾ ᱤᱱᱟᱹ ᱠᱷᱟᱱ ᱜᱮ ᱱᱚᱣᱟᱛᱮ ᱟᱵᱚ ᱞᱟᱵᱷ ᱵᱚ ᱧᱟᱢᱟ᱾ ᱛᱚ ᱢᱟᱨᱮ ᱩᱭᱦᱟᱹᱨ ᱨᱤᱱ ᱦᱚᱲ ᱫᱚ ᱱᱚᱣᱟ ᱵᱟᱹᱲᱤᱡᱟᱜ ᱠᱚ ᱯᱨᱚᱪᱟᱨᱮᱜᱼᱟ ᱟᱨ ᱵᱟᱹᱲᱤᱡᱟᱜ ᱮᱡᱮᱱᱰᱟ ᱪᱮ ᱰᱟᱦᱟᱨ ᱨᱮᱠᱚ ᱛᱟᱲᱟᱢ ᱟᱠᱟᱫ, ᱪᱮ ᱨᱩᱢᱩᱜ ᱵᱩᱞᱩᱜ ᱵᱟᱵᱚ ᱵᱟᱹᱜᱤᱭᱟ, ᱰᱟᱸᱰᱚᱢ ᱵᱟᱲ ᱰᱟᱹᱱ ᱯᱟᱱᱛᱮ ᱵᱟᱵᱚ ᱵᱟᱹᱜᱤᱭᱟ, ᱦᱤᱥᱟᱹ ᱥᱩᱭᱟᱹ ᱵᱟᱵᱚ ᱵᱟᱹᱜᱤᱭᱟ, ᱢᱚᱦᱤᱞᱟ ᱠᱚ ᱫᱟᱞ ᱛᱚᱞ ᱵᱟᱵᱚ ᱵᱟᱹᱜᱤᱭᱟ, ᱟᱨ ᱢᱩᱨᱩᱠ ᱢᱟᱹᱡᱷᱤ ᱵᱩᱞ ᱢᱟᱛᱟᱞ ᱢᱟᱹᱡᱷᱤ ᱜᱮᱵᱚ ᱫᱚᱦᱚ ᱠᱟᱠᱚᱣᱟ᱾ ᱦᱚᱲ ᱵᱚ ᱡᱩᱢᱤᱫᱚᱜᱼᱟ, ᱵᱷᱳᱴ ᱦᱚᱸᱵᱚ ᱡᱩᱢᱤᱫᱟ, ᱤᱱᱟᱹ ᱠᱷᱟᱱ ᱵᱚ ᱡᱤᱛᱠᱟᱹᱨ᱾ ᱱᱮᱴ ᱵᱟᱭ ᱧᱟᱢ ᱮᱫᱟ ᱚᱱᱟᱛᱮ᱾ ᱟᱨ ᱞᱟᱜᱮ ᱡᱩᱢᱤᱫ ᱠᱟᱛᱮ ᱱᱚᱰᱮ ᱢᱟ ᱢᱚᱡᱽ ᱜᱮ ᱦᱤᱡᱩᱜ ᱠᱟᱱᱟ᱾ ᱟᱵᱚᱣᱟᱜ ᱦᱟᱥᱟ ᱵᱷᱟᱥᱟ ᱠᱚᱵᱚ ᱵᱟᱧᱪᱟᱣᱟ᱾ ᱤᱱᱟᱹ ᱠᱷᱟᱱ ᱵᱟᱝᱜᱟᱞᱤ, ᱵᱤᱦᱟᱨᱤ, ᱩᱰᱤᱭᱟᱹ ᱠᱚ ᱞᱮᱠᱟ ᱟᱵᱚ ᱦᱚᱸ ᱠᱮᱴᱮᱡᱚᱜ ᱟᱵᱚ, ᱞᱟᱦᱟᱜ ᱟᱵᱚ, ᱢᱟᱲᱟᱝ ᱥᱮᱫ ᱵᱚ ᱛᱟᱲᱟᱢᱟ᱾ ᱛᱚ ᱱᱚᱣᱟ ᱠᱟᱹᱢᱤ ᱞᱟᱹᱜᱤᱫ ᱛᱮ ᱟᱯᱮ ᱠᱚ ᱡᱮᱛᱮ ᱦᱚᱲ ᱵᱤᱪᱟᱹᱨ ᱫᱚᱨᱠᱟᱨ᱾ ᱟᱨ ᱪᱮᱫ ᱞᱮᱠᱟᱛᱮ ᱱᱚᱣᱟ ᱠᱟᱹᱢᱤ ᱦᱩᱭ ᱫᱟᱲᱮᱭᱟᱜᱼᱟ, ᱱᱤᱛ ᱫᱚ ᱥᱤᱫᱷᱟᱹ ᱚᱱᱟ ᱠᱟᱛᱷᱟ ᱢᱟᱲᱟᱝ ᱤᱧ ᱞᱟᱹᱭ ᱟᱯᱮᱭᱟ᱾ ᱤᱱᱟᱹ ᱛᱟᱭᱚᱢ ᱱᱟᱜ ᱢᱤᱫ ᱵᱟᱨ ᱮᱴᱟᱜ ᱠᱟᱛᱷᱟ ᱦᱚᱸᱧ ᱞᱟᱹᱭ ᱟᱯᱮᱭᱟ᱾ ᱵᱷᱟᱨᱚᱛ ᱫᱤᱥᱚᱢ ᱨᱮᱭᱟᱜ ᱱᱚᱣᱟ ᱯᱟᱸᱪ ᱨᱟᱡᱽ ᱨᱮ ᱯᱨᱟᱭ 50 ᱡᱤᱞᱟᱹ ᱨᱮ ᱯᱟᱸᱪ ᱨᱟᱡᱽ ᱢᱟᱱᱮ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱟᱹᱫᱤᱵᱟᱹᱥᱤ ᱠᱚ ᱡᱩᱢᱤᱫ ᱨᱮᱭᱟᱜ ᱮ ᱠᱟᱹᱢᱤ ᱠᱟᱱᱟ᱾ ᱥᱟᱱᱛᱟᱲ ᱡᱮᱛᱮ ᱠᱷᱚᱡ ᱠᱚ ᱰᱷᱮᱨᱟ, ᱚᱱᱟ ᱢᱮᱱᱛᱮ ᱢᱟᱲᱟᱝ ᱥᱟᱱᱛᱟᱲ ᱠᱚᱜᱮ ᱡᱩᱢᱤᱫ ᱨᱮᱭᱟᱜ ᱮ ᱠᱩᱨᱩᱢᱩᱴᱩᱭᱮᱫᱟ᱾ ᱟᱫᱚ ᱵᱟᱝ ᱦᱩᱭᱩᱜ ᱠᱟᱱ ᱢᱚᱡᱽ ᱛᱮ᱾ ᱯᱟᱸᱪ ᱨᱟᱡᱽ ᱨᱮᱭᱟᱜ 50 ᱡᱤᱞᱟᱹ ᱨᱮ ᱟᱨ 250 ᱵᱞᱚᱠ ᱨᱮ ᱟᱞᱮ ᱞᱮ ᱠᱟᱹᱢᱤ ᱠᱟᱱᱟ᱾ ᱥᱚᱨᱠᱟᱨᱟᱜ ᱢᱤᱫᱴᱟᱝ ᱵᱮᱵᱚᱥᱛᱷᱟ ᱪᱮ ᱥᱤᱥᱴᱮᱢ ᱢᱮᱱᱟᱜᱼᱟ᱾ ᱯᱨᱚᱛᱮᱠ ᱡᱤᱞᱟᱹ ᱨᱮ ᱢᱤᱫᱴᱟᱝ DM ᱟᱨ SP ᱛᱟᱭ ᱢᱮᱱᱟᱜ ᱠᱤᱱᱟ᱾ ᱯᱨᱚᱛᱮᱠ ᱵᱞᱚᱠ ᱨᱮ ᱢᱤᱫᱴᱟᱝ BDO ᱢᱮᱱᱟᱭᱟ᱾ ᱟᱫᱚ ᱤᱧᱤᱧ ᱵᱤᱪᱟᱹᱨ ᱠᱮᱜᱼᱟ ᱡᱮ 250 ᱵᱞᱚᱠ ᱨᱮ ᱥᱟᱱᱛᱟᱲ ᱠᱚ ᱡᱩᱢᱤᱫ ᱠᱚ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱢᱤᱫᱴᱟᱝ ᱥᱮᱸᱜᱮᱞ BDO ᱯᱨᱚᱛᱮᱠ ᱵᱞᱚᱠ ᱨᱮ ᱱᱤᱭᱩᱠᱛᱤᱜ ᱟᱭ᱾ ᱟᱨ ᱩᱱᱤ ᱥᱮᱸᱜᱮᱞ BDO ᱜᱚᱲᱚ ᱞᱟᱹᱜᱤᱫ ᱛᱮ ᱯᱟᱸᱪ ᱡᱚᱱ ᱥᱮᱸᱜᱮᱞ ᱚᱯᱷᱤᱥᱟᱨ ᱠᱚ ᱱᱤᱭᱩᱠᱛᱤᱜᱼᱟ᱾ ᱱᱩᱠᱩ ᱫᱚ ᱪᱮᱫ ᱡᱳᱡᱚᱱᱟ ᱛᱮᱠᱚ ᱠᱟᱹᱢᱤᱭᱟ? BDO ᱫᱚ ᱴᱟᱠᱟ ᱯᱩᱭᱥᱟᱹᱭ ᱦᱟᱹᱴᱤᱧᱟ, ᱵᱨᱤᱫᱷᱟ ᱯᱮᱱᱥᱚᱱ, ᱤᱱᱫᱤᱨᱟ ᱟᱵᱟᱥ, ᱠᱩᱧ ᱠᱚ, ᱪᱟᱯᱟᱠᱚᱞ ᱠᱚ, ᱟᱦᱟᱨ ᱠᱚ, ᱯᱟᱱᱤ, ᱵᱤᱡᱽᱞᱤ ᱡᱮᱛᱮᱭᱟᱜ ᱮ ᱠᱟᱹᱢᱤᱭᱟ᱾ ᱛᱚ ᱟᱹᱫᱤᱵᱟᱹᱥᱤ ᱠᱚᱭᱤᱡ ᱥᱮᱸᱜᱮᱞ BDO ᱩᱱᱤ ᱪᱮᱫ ᱮ ᱠᱟᱹᱢᱤᱭᱟ? ᱛᱚ ᱥᱮᱸᱜᱮᱞ BDO ᱦᱚᱸ ᱯᱟᱸᱪᱴᱤ ᱡᱳᱡᱚᱱᱟ ᱨᱮᱭᱟᱜ ᱮ ᱠᱟᱹᱢᱤᱭᱟ᱾ ᱯᱨᱚᱛᱷᱚᱢ ᱡᱳᱡᱚᱱᱟ ᱦᱩᱭᱩᱜ ᱠᱟᱱᱟ ᱥᱮᱸᱜᱮᱞ ᱥᱟᱸᱫᱮᱥ ᱦᱟᱹᱴᱤᱧ ᱨᱮᱭᱟᱜ, ᱥᱮ ᱥᱮᱸᱜᱮᱞ ᱚᱵᱷᱤᱭᱟᱱ ᱪᱮᱫ ᱮ ᱨᱚᱲᱮᱜᱼᱟ, ᱪᱮᱫ ᱮ ᱠᱟᱹᱢᱤ ᱠᱟᱱᱟ᱾ ᱫᱚᱥᱟᱨ ᱦᱩᱭᱩᱜ ᱠᱟᱱᱟ ᱯᱨᱚᱛᱮᱠ ᱵᱞᱚᱠ ᱨᱮ ᱥᱟᱸᱜᱮ ᱦᱚᱲ ᱴᱷᱮᱱ ᱠᱷᱚᱡ ᱢᱟᱹᱦᱱᱟᱹ ᱨᱮ 10 ᱴᱟᱠᱟ ᱜᱮ ᱥᱚᱢᱟᱡᱽ ᱜᱚᱲᱚ ᱞᱟᱹᱜᱤᱫ ᱠᱚᱭ ᱠᱚᱣᱟ᱾ ᱛᱮᱥᱟᱨ ᱡᱳᱡᱚᱱᱟ ᱦᱩᱭᱩᱜ ᱠᱟᱱᱟ ᱡᱮ ᱚᱱᱟ ᱵᱞᱚᱠ ᱨᱮ ᱡᱟᱦᱟᱸ ᱛᱤᱱᱟᱹᱜ ᱥᱟᱱᱛᱟᱲ ᱟᱹᱛᱩ ᱪᱮ ᱴᱚᱞᱟ ᱢᱮᱱᱟᱜᱼᱟ, ᱯᱨᱚᱛᱮᱠ ᱴᱚᱞᱟ ᱨᱮ ᱢᱤᱫᱴᱟᱝ ᱠᱚᱲᱟ ᱨᱮᱦᱚᱸ ᱠᱩᱲᱤ ᱨᱮᱦᱚᱸ ᱥᱮᱸᱜᱮᱞ ᱠᱷᱩᱱᱴᱤ ᱞᱮᱠᱟ ᱧᱟᱢ ᱚᱰᱚᱠᱮᱭᱟ, ᱴᱨᱮᱱᱤᱝ ᱮᱢᱟᱭᱟ᱾ ᱡᱮᱥᱮ ᱟᱹᱛᱩ ᱧᱩᱛ ᱜᱮᱭᱟ, ᱵᱩᱞ ᱢᱟᱛᱟᱞ ᱦᱚᱲ ᱠᱚᱣᱟᱜ ᱛᱤᱨᱮ ᱢᱮᱱᱟᱜᱼᱟ, ᱤᱱᱟᱹᱠᱷᱟᱱ ᱧᱩᱛ ᱨᱮ ᱢᱤᱫᱴᱟᱝ ᱢᱳᱢᱵᱟᱛᱤ ᱦᱚᱸ ᱵᱟᱝ ᱦᱩᱭᱩᱜ, ᱵᱟᱭ ᱤᱭᱟᱹ ᱫᱟᱲᱮᱭᱟᱜ ᱠᱟᱱᱟ, ᱚᱨ ᱫᱟᱲᱮᱭᱟᱜ ᱛᱟᱢ ᱠᱟᱱᱟ᱾ 4 ᱱᱚᱢᱵᱚᱨ ᱠᱟᱹᱢᱤ ᱫᱚ ᱦᱩᱭᱩᱜ ᱠᱟᱱᱟ ᱴᱮᱞᱤᱯᱷᱳᱱ᱾ ᱱᱚᱜᱼᱚᱭ ᱢᱟᱨᱟᱝ ᱴᱮᱞᱤᱯᱷᱳᱱ ᱠᱚᱯᱮ ᱧᱮᱞᱮᱜᱼᱟ, ᱱᱚᱣᱟ ᱴᱮᱞᱤᱯᱷᱳᱱ ᱜᱮ ᱡᱚᱛᱚ ᱦᱚᱲᱟᱜ ᱛᱤᱨᱮ ᱢᱮᱱᱟᱜᱼᱟ᱾ ᱱᱚᱜᱼᱚ ᱱᱚᱝᱠᱟᱱᱟᱜ ᱴᱮᱞᱤᱯᱷᱳᱱ, ᱱᱚᱣᱟ ᱴᱮᱞᱤᱯᱷᱳᱱ ᱨᱮ ᱫᱤᱱ ᱜᱮ ᱧᱤᱫᱟᱹ ᱥᱤᱸᱜᱟᱹᱲ 8 ᱵᱟᱡᱟ ᱠᱷᱚᱱ 10 ᱵᱟᱡᱟ ᱤᱧᱤᱧ ᱧᱮᱞ ᱧᱟᱢᱚᱜᱼᱟ᱾ ᱱᱤᱛ ᱡᱮᱭᱥᱮ ᱟᱯᱮ ᱞᱟᱹᱜᱤᱫ ᱤᱧ ᱜᱟᱞᱢᱟᱨᱟᱣᱮᱜᱼᱟ, ᱱᱚᱰᱮ ᱠᱷᱚᱡ ᱦᱚᱸ ᱱᱚᱝᱠᱟ ᱜᱤᱧ ᱜᱟᱞᱢᱟᱨᱟᱣ ᱠᱟᱱᱟ᱾ ᱯᱩᱨᱟᱹ ᱵᱷᱟᱨᱚᱛ, ᱵᱷᱟᱨᱚᱛ ᱵᱟᱦᱟᱨ ᱨᱮᱱ ᱦᱚᱲ ᱠᱚ ᱧᱮᱞ ᱧᱟᱢᱤᱧ ᱠᱟᱱᱟ᱾ ᱟᱯᱮ ᱦᱚᱸ ᱱᱚᱣᱟ ᱨᱮᱯᱮ ᱵᱚᱞᱚ ᱫᱟᱲᱮᱭᱟᱜᱼᱟ, ᱯᱩᱭᱥᱟᱹ ᱵᱟᱭ ᱞᱟᱜᱟᱜᱼᱟ᱾ ᱟᱯᱮ ᱦᱚᱸᱯᱮ ᱨᱚᱲ ᱫᱟᱲᱮᱭᱟᱜᱼᱟ, ᱟᱯᱮ ᱦᱚᱸᱯᱮ ᱧᱮᱞ ᱧᱟᱢᱚᱜᱼᱟ᱾ ᱱᱚᱣᱟ ᱫᱚᱠᱚ ᱢᱮᱛᱟᱜ ᱠᱟᱱᱟ ᱡᱩᱢ ᱢᱤᱴᱤᱝ᱾ ᱴᱮᱞᱤᱯᱷᱳᱱ ᱛᱮ ᱡᱮᱥᱮᱢ ᱜᱟᱯᱟᱞ ᱢᱟᱨᱟᱣᱟ, ᱱᱮᱛᱟᱨ ᱫᱚ ᱴᱮᱞᱤᱯᱷᱳᱱ ᱡᱟᱦᱟᱸᱭ ᱥᱟᱞᱟᱜ ᱮᱢ ᱜᱟᱞᱢᱟᱨᱟᱣᱟ, ᱩᱱᱤ ᱦᱚᱸᱭ ᱧᱮᱞ ᱧᱟᱢᱚᱜᱼᱟ, ᱟᱢ ᱦᱚᱸᱭ ᱧᱮᱞ ᱧᱟᱢ ᱢᱮᱭᱟ᱾ ᱚᱱᱠᱟ ᱜᱮ ᱱᱚᱣᱟ ᱴᱮᱞᱤᱯᱷᱳᱱ ᱢᱤᱴᱤᱝ ᱦᱚᱸ ᱪᱟᱞᱟᱜ ᱠᱟᱱᱟ᱾ 5 ᱱᱚᱢᱵᱚᱨ ᱡᱳᱡᱚᱱᱟ ᱫᱚ ᱢᱮᱱᱟᱜᱼᱟ ᱥᱮᱸᱜᱮᱞ ᱯᱚᱨᱤᱵᱟᱨ ᱵᱮᱱᱟᱣ ᱨᱮᱭᱟᱜ᱾ ᱥᱮᱸᱜᱮᱞ ᱯᱚᱨᱤᱵᱟᱨ ᱢᱟᱱᱮ ᱫᱚ ᱡᱟᱦᱟᱸᱭ ᱯᱚᱨᱤᱵᱟᱨ ᱠᱚ ᱵᱩᱞ ᱢᱟᱛᱟᱞ ᱦᱚᱲ ᱥᱟᱞᱟᱜ, ᱵᱩᱞ ᱢᱟᱛᱟᱞ ᱢᱟᱹᱡᱷᱤ ᱥᱟᱞᱟᱜ ᱵᱟᱝ ᱛᱟᱦᱮᱱ ᱥᱟᱱᱟ ᱠᱚ ᱠᱟᱱᱟ ᱟᱹᱛᱩ ᱟᱹᱛᱩ ᱨᱮ, ᱩᱱᱠᱩ ᱢᱤᱫᱴᱟᱝ ᱵᱤᱠᱚᱞᱯᱚ ᱮᱢᱟ ᱠᱚ ᱨᱮᱭᱟᱜ, ᱥᱮᱸᱜᱮᱞ ᱥᱚᱢᱟᱡᱽ ᱵᱮᱱᱟᱣ ᱨᱮᱭᱟᱜ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱥᱮᱸᱜᱮᱞ ᱯᱚᱨᱤᱵᱟᱨ ᱵᱮᱱᱟᱣ ᱨᱮᱭᱟᱜ, ᱡᱮ ᱡᱟᱦᱟᱸᱭ ᱠᱚ ᱦᱟᱺᱰᱤ ᱯᱟᱹᱨᱣᱟᱹ ᱪᱚᱰᱚᱨ ᱵᱚᱫᱚᱞ ᱛᱮ ᱵᱮᱨᱮᱞ ᱫᱟᱜ ᱠᱚ ᱠᱩᱥᱤᱭᱟᱜᱼᱟ, ᱵᱮᱨᱮᱞ ᱫᱟᱜ ᱛᱮᱠᱚ ᱪᱚᱰᱚᱨ ᱠᱟᱛᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱡᱮᱛᱮ ᱠᱟᱹᱢᱤ ᱠᱚ ᱯᱩᱨᱟᱹᱣᱟ, ᱵᱚᱸᱜᱟ ᱵᱩᱨᱩ ᱦᱚᱸ, ᱯᱟᱨᱟᱵᱽ ᱯᱩᱱᱟᱹᱭ ᱦᱚᱸ᱾ ᱟᱨ ᱡᱟᱦᱟᱸᱭ ᱠᱚ ᱱᱚᱣᱟ ᱨᱩᱢᱩᱜ ᱵᱩᱞᱩᱜ, ᱰᱟᱸᱰᱚᱢ, ᱵᱟᱲ, ᱰᱟᱹᱱ ᱯᱟᱱᱛᱮ, ᱦᱤᱥᱟᱹ ᱥᱩᱭᱟᱹ ᱠᱚ ᱵᱟᱹᱜᱤᱭᱟᱠᱚ, ᱩᱱᱠᱩ ᱫᱚ ᱥᱮᱸᱜᱮᱞ ᱯᱚᱨᱤᱵᱟᱨ ᱨᱮᱞᱮ ᱚᱞ ᱢᱮᱥᱟ ᱠᱚᱣᱟ, ᱨᱮᱡᱤᱥᱴᱟᱨ ᱠᱚᱣᱟᱞᱮ ᱟᱨ ᱫᱩᱠ ᱥᱩᱠ ᱨᱮᱞᱮ ᱜᱚᱲᱚ ᱟᱠᱚᱣᱟ᱾ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱨᱮᱦᱚᱸ ᱞᱮ ᱜᱚᱲᱚ ᱟᱠᱚᱣᱟ᱾ ᱟᱫᱚ ᱱᱤᱛ ᱫᱚ ᱟᱹᱰᱤ ᱥᱟᱸᱜᱮ ᱦᱚᱲ ᱥᱮᱸᱜᱮᱞ ᱯᱚᱨᱤᱵᱟᱨ ᱨᱮᱠᱚ ᱚᱞᱚᱜ ᱠᱟᱱᱟ᱾ ᱟᱞᱮᱭᱟᱜ ᱩᱫᱽᱫᱮᱥᱥᱚ ᱫᱚ ᱱᱚᱣᱟ ᱡᱮ ᱟᱹᱛᱩ ᱟᱹᱛᱩ ᱨᱤᱱᱤᱡ ᱟᱹᱰᱤ ᱥᱟᱸᱜᱮ ᱦᱚᱲ ᱵᱟᱠᱚ ᱵᱩᱞᱩᱜᱼᱟ ᱟᱨ ᱵᱩᱞ ᱢᱟᱛᱟᱞ ᱠᱚ ᱟᱱᱰᱟᱨ ᱨᱮ ᱵᱟᱝ ᱛᱟᱦᱮᱸ ᱥᱟᱱᱟ ᱠᱚ ᱠᱟᱱᱟ, ᱞᱮᱠᱤᱱ ᱩᱯᱟᱹᱭ ᱵᱟᱹᱱᱩᱜᱼᱟ᱾ ᱟᱫᱚ ᱩᱱᱠᱩ ᱫᱚ ᱵᱩᱞ ᱢᱟᱛᱟᱞ ᱢᱟᱹᱡᱷᱤ ᱡᱚᱜᱽ ᱢᱟᱹᱡᱷᱤ ᱥᱟᱞᱟᱜ ᱜᱮ ᱛᱟᱦᱮᱱ ᱦᱩᱭ ᱟᱠᱚ ᱠᱟᱱᱟ᱾ ᱛᱚ ᱟᱞᱮ ᱞᱮ ᱵᱤᱪᱟᱹᱨ ᱠᱮᱜᱼᱟ, ᱩᱱᱠᱩ ᱯᱚᱨᱤᱵᱟᱨ ᱠᱚ ᱞᱟᱹᱜᱤᱫ ᱵᱷᱮᱜᱟᱨ ᱛᱮ ᱢᱤᱫᱴᱟᱝ ᱵᱮᱵᱚᱥᱛᱷᱟ ᱵᱚ ᱵᱮᱱᱟᱣ ᱨᱟᱠᱟᱵᱟ᱾ ᱚᱱᱟᱜᱮ ᱥᱮᱸᱜᱮᱞ ᱯᱚᱨᱤᱵᱟᱨ ᱨᱮᱭᱟᱜ ᱵᱮᱵᱚᱥᱛᱷᱟ᱾ ᱟᱨ ᱯᱨᱚᱛᱮᱠ ᱨᱚᱵᱤᱵᱟᱨ ᱪᱷᱩᱴᱤ ᱫᱤᱱ ᱠᱟᱱᱟ, ᱥᱮᱛᱟᱜ 8 ᱵᱟᱡᱮ ᱠᱷᱚᱱ 9 ᱵᱟᱡᱮ ᱡᱩᱢᱤᱫ ᱛᱷᱟᱱ ᱨᱮ ᱡᱮᱛᱮ ᱚᱲᱟᱜ ᱨᱮᱭᱟᱜ ᱠᱟᱹᱢᱤ ᱠᱚ